ᱦᱚᱲ ᱠᱚᱛᱮ ᱫᱚ ᱟᱞᱚ ᱛᱮᱢ ᱫᱟᱞᱤᱧᱟ᱾ ᱟᱞᱚᱢ ᱫᱟᱞ ᱢᱮᱭᱟ, ᱦᱟᱱᱮ ᱠᱩᱲᱤᱧ ᱠᱤᱨᱤᱧ ᱟᱠᱟᱫ ᱠᱚᱣᱟ, 1500 ᱴᱟᱠᱟ ᱰᱷᱮᱨ ᱫᱚ ᱵᱟᱝ᱾ 250 ᱴᱟᱠᱟ ᱤᱱᱠᱚᱢ ᱵᱟᱹᱪᱩᱜ ᱛᱟᱢᱟ? ᱦᱟᱱᱮ 1500 ᱴᱟᱠᱟ ᱨᱮᱱᱟᱜ ᱠᱩᱲᱤ ᱤᱭᱟᱹ ᱫᱟᱠᱟᱢ ᱠᱤᱨᱤᱧ ᱟᱠᱟᱫ ᱠᱚᱣᱟ ᱥᱮ ᱯᱟᱹᱣᱨᱟᱹ ᱠᱚᱯᱮ ᱧᱩ ᱠᱟᱜ ᱵᱟ? ᱦᱮᱸ? ᱭᱟ ᱢᱟ, ᱱᱩᱭ ᱛᱤᱱ ᱨᱮ ᱦᱤᱡᱩᱜᱼᱟ ᱭᱟ? ᱥᱟᱞᱟ ᱤᱧ ᱫᱚ ᱦᱮᱱᱟ ᱨᱮ ᱦᱮᱡ ᱦᱚᱪᱚ ᱟᱠᱟᱫᱤᱧ ᱛᱮ, ᱟᱫᱚ ᱱᱤᱛ ᱦᱚᱸ ᱵᱟᱭ ᱦᱤᱡᱩᱜ ᱠᱟᱱᱟ᱾ ᱟᱨ ᱱᱚᱰᱮ ᱥᱟᱞᱟ ᱦᱟᱱᱛᱮ ᱱᱟᱱᱛᱮ, ᱦᱟᱱᱛᱮ ᱱᱟᱱᱛᱮ ᱛᱮ ᱱᱚᱣᱟ ᱤᱭᱟᱹ ᱠᱚᱢᱟᱧ ᱪᱟᱹᱴᱤᱡ ᱪᱟᱵᱟ ᱠᱮᱫᱟ, ᱦᱟᱱᱮ ᱢᱮᱴᱮᱞ ᱜᱮ ᱧᱮᱞᱮᱱᱟ᱾ ᱟᱨ ᱱᱚᱣᱟ ᱦᱚᱸ ᱟᱹᱰᱤ ᱠᱚᱢ ᱡᱩᱨᱤ ᱥᱤᱢᱮᱱᱴ ᱛᱮᱠᱚ ᱯᱞᱟᱥᱴᱟᱨ ᱞᱮᱜᱼᱟ ᱥᱮ ᱪᱮᱫ ᱭᱟ? ᱭᱟ, ᱥᱤᱢᱮᱱᱴ ᱫᱚ ᱦᱟᱱᱟ ᱟᱞᱴᱨᱟᱴᱮᱠ ᱥᱤᱢᱮᱱᱴ ᱯᱮ ᱟᱹᱜᱩᱭᱟ ᱥᱮ, ᱚᱱᱟ ᱛᱮᱠᱷᱟᱱ ᱫᱚ ᱯᱩᱨᱟᱹ ᱢᱚᱡᱽᱵᱩᱛ ᱛᱟᱦᱮᱱᱟ᱾ ᱟᱨ ᱱᱚᱣᱟ ᱢᱟ ᱥᱤᱢᱮᱱᱴ ᱛᱮᱠᱚ ᱵᱮᱱᱟᱣ ᱟᱠᱟᱫ ᱨᱮᱦᱚᱸ, ᱱᱚᱣᱟ ᱢᱟ ᱠᱚᱞᱥᱟ ᱛᱮᱜᱮᱧ ᱩᱰᱩᱠ ᱪᱟᱵᱟ ᱠᱮᱜᱼᱟ᱾ ᱵᱟᱝᱟ, ᱡᱩᱛᱟᱹ ᱫᱚ ᱵᱟᱝ ᱦᱮᱲ ᱟᱠᱟᱱ ᱛᱤᱧᱟ, ᱱᱟᱣᱟ ᱯᱟᱠᱟ ᱚᱛ ᱜᱤᱧ ᱦᱮᱲ ᱪᱟᱵᱟ ᱠᱮᱜᱼᱟ᱾ ᱟᱨ ᱛᱤᱨᱮ ᱦᱤᱡᱩᱜᱼᱟ? ᱟᱨ ᱡᱩᱫᱤ ᱛᱮᱦᱮᱧᱮ ᱮᱲᱮ ᱠᱟᱹᱫᱤᱧᱟ, ᱢᱮᱱᱠᱷᱟᱱ ᱫᱚ ᱡᱟᱦᱟᱸ ᱨᱮᱜᱮ ᱧᱟᱢᱮᱭᱟ, ᱱᱚᱝᱠᱟᱧ ᱨᱚᱦᱮᱫᱮᱭᱟ, ᱱᱚᱝᱠᱟᱧ ᱨᱚᱦᱮᱫᱮᱭᱟ, ᱥᱟᱞᱟ ᱚᱸᱰᱮ ᱛᱤᱸᱜᱩ ᱞᱟᱹᱜᱤᱫ ᱥᱚᱢᱚᱭ ᱦᱚᱸ ᱵᱟᱭ ᱧᱟᱢ ᱜᱚᱫᱟ᱾ ᱦᱟᱯᱮ, ᱛᱤᱱᱨᱮ ᱦᱤᱡᱩᱜ ᱠᱟᱱᱟᱭ, ᱛᱟᱺᱜᱤ ᱦᱟᱛᱟᱲᱮ ᱞᱮᱜᱮ᱾ ᱟᱹᱰᱤ ᱨᱮᱭᱟᱲ ᱜᱮᱭᱟ ᱦᱚᱭ ᱛᱚ, ᱡᱟᱹᱯᱤᱫ ᱥᱟᱱᱟ ᱜᱚᱫ ᱠᱤᱫᱤᱧᱟ᱾ ᱦᱟᱯᱮ, ᱜᱩᱲᱫᱟᱹᱣ ᱡᱤᱨᱟᱹᱣ ᱧᱚᱜ ᱞᱮᱱ ᱜᱮ᱾ ᱮᱱᱟ ᱢᱟ, ᱱᱩᱭ ᱪᱟᱢᱴᱩ ᱫᱚ ᱡᱟᱹᱯᱤᱫ ᱠᱮᱜᱼᱟ ᱵᱟ? ᱮᱱᱟ ᱛᱤᱨᱮ ᱱᱟᱭ ᱦᱮᱡ ᱟᱠᱟᱱᱟ? ᱨᱟᱹᱜᱤ ᱪᱟᱵᱟᱭᱮᱱᱟ ᱜᱮ ᱛᱟᱺᱜᱤ ᱛᱟᱺᱜᱤ᱾ ᱮ ᱪᱟᱢᱴᱩ, ᱪᱟᱢᱴᱩ, ᱮᱱᱟ ᱢᱟ ᱱᱟ, ᱟᱢ ᱫᱚᱢ ᱡᱟᱹᱯᱤᱫ ᱠᱮᱜᱼᱟ ᱵᱟ? ᱮ ᱥᱟᱞᱜᱮ, ᱭᱟᱢ ᱦᱮᱡ ᱮᱱᱟ ᱵᱟ? ᱢᱟ, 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 ᱫᱩᱲᱩᱵ ᱢᱮ, ᱢᱟ, ᱫᱩᱲᱩᱵ ᱢᱮ, ᱫᱩᱲᱩᱵ ᱢᱮ, ᱫᱩᱲᱩᱵ ᱢᱮ᱾ ᱢᱟ ᱞᱟᱹᱭ ᱢᱮ ᱪᱮᱫ ᱠᱟᱛᱷᱟ? ᱵᱟᱲᱟᱭ ᱠᱮᱜ ᱟᱢ ᱥᱟᱞᱜᱮ? ᱥᱟᱞᱟ, ᱟᱢ ᱫᱚ ᱦᱮᱱᱟ ᱨᱮᱢ ᱦᱮᱡ ᱦᱚᱪᱚ ᱠᱟᱹᱫᱤᱧ ᱛᱮ ᱱᱤᱛ ᱱᱟᱢ ᱦᱤᱡᱩᱜ ᱠᱟᱱᱟ᱾ ᱟᱨ ᱱᱚᱜᱼᱚᱭ ᱱᱤᱛ ᱱᱤᱛ ᱜᱮ ᱢᱟᱱᱮ ᱜᱤᱛᱤᱡ ᱡᱤᱨᱟᱹᱣ ᱜᱚᱫ ᱞᱮᱱᱟ, ᱟᱢᱮᱢ ᱦᱮᱡ ᱛᱟᱨᱟᱭᱮᱱᱟ᱾ ᱡᱩᱫᱤ ᱢᱟᱲᱟᱝ ᱧᱚᱜ ᱨᱤᱧ ᱜᱤᱛᱤᱡ ᱠᱚᱜᱼᱟ, ᱮᱱᱠᱷᱟᱱ ᱢᱟᱲᱟᱝ ᱧᱚᱜ ᱨᱮᱜᱮ ᱪᱮᱫ ᱪᱚᱢ ᱥᱮᱴᱮᱨ ᱠᱚᱜᱼᱟ᱾ ᱟᱫᱚ ᱢᱟ ᱞᱟᱹᱭ ᱦᱩᱫ ᱢᱮ ᱞᱚᱜᱚᱱ᱾ ᱞᱟᱹᱭ ᱦᱚᱫᱟᱹᱧ ᱵᱟ᱾ ᱦᱳᱭ᱾ ᱦᱳᱭ, ᱟᱫᱚ ᱪᱮᱫ ᱮᱢ ᱟᱠᱟ ᱯᱟᱠᱟᱜ ᱠᱟᱱᱟ? ᱤᱧ ᱫᱚ ᱦᱮᱱᱟᱝ ᱠᱷᱚᱱᱤᱧ ᱛᱟᱺᱜᱤ ᱟᱠᱟᱫ ᱢᱮ ᱨᱮ ᱵᱟᱹᱧ ᱟᱹᱲᱤᱥᱚᱜ ᱠᱟᱱᱟ, ᱵᱟᱹᱧ ᱟᱠᱟ ᱯᱟᱠᱟᱜ ᱠᱟᱱᱟ᱾ ᱟᱢ ᱫᱚ ᱱᱤᱛᱮᱢ ᱦᱮᱡ ᱮᱱᱟᱢ ᱟᱠᱟ ᱯᱟᱠᱟ ᱜᱚᱫᱚᱜ ᱠᱟᱱᱟ᱾ ᱟᱢ ᱵᱟᱰᱟᱭᱟᱢ ᱥᱮ ᱤᱧ ᱫᱚ ᱛᱤᱱᱟᱹᱜ ᱠᱚᱥᱴᱚ ᱛᱤᱧ ᱦᱮᱡ ᱟᱠᱟᱱᱟ? ᱤᱧ ᱵᱟᱵᱟ ᱟᱨ ᱤᱧ ᱵᱚᱠᱚᱧ ᱠᱚᱲᱟ ᱵᱟᱹᱠᱤᱱ ᱦᱮᱡ ᱦᱚᱪᱚᱣᱟᱹᱧ ᱠᱟᱱ ᱛᱟᱦᱮᱸᱫ, ᱵᱟᱰᱟᱭᱟᱢ ᱥᱮ? ᱚ, ᱵᱟᱹᱠᱤᱱ ᱦᱮᱡ ᱦᱚᱪᱚᱣᱟᱢ ᱠᱟᱱ ᱛᱟᱦᱮᱸᱫ ᱵᱟ? ᱟᱫᱚ? ᱦᱳᱭ, ᱟᱫᱚ ᱵᱟᱹᱠᱤᱱ ᱦᱮᱡ ᱦᱚᱪᱚᱣᱟᱢ ᱠᱟᱱ ᱛᱟᱦᱮᱸᱫ ᱨᱮᱦᱚᱸ ᱱᱚᱜᱼᱚᱭ ᱮᱢ ᱦᱮᱡ ᱮᱱ ᱜᱮᱫᱚ᱾ ᱦᱮᱡ ᱮᱱ ᱜᱮᱫᱚᱧ, ᱦᱳᱭ, ᱟᱫᱚ ᱞᱚᱜᱚᱱ ᱞᱟᱹᱭ ᱢᱮ, ᱩᱱᱤ ᱫᱚ ᱯᱟᱸᱡᱟ ᱟᱹᱜᱩ ᱟᱠᱟᱫᱤᱧᱟ ᱱᱟ ᱵᱚᱠᱚᱧ ᱠᱚᱲᱟ᱾ ᱯᱟᱸᱡᱟ ᱟᱹᱜᱩ ᱟᱠᱟᱫ ᱢᱮ? ᱦᱳᱭ᱾ ᱢᱟ, ᱟᱢ ᱥᱟᱞᱜᱮ ᱫᱚ ᱪᱮᱫ ᱤᱧ ᱢᱮᱛᱟᱢᱟ? ᱤᱧ ᱞᱟᱹᱭᱟᱫ ᱢᱮ ᱛᱟᱦᱮᱸᱫ ᱫᱚ, ᱯᱷᱳᱱ ᱛᱤᱧ ᱞᱟᱹᱭᱟᱫ ᱢᱮ ᱛᱟᱦᱮᱸᱫ ᱫᱚ, ᱟᱢ ᱮᱠᱞᱟ ᱜᱮ ᱦᱤᱡᱩᱜ ᱢᱮ, ᱚᱠᱚᱭ ᱦᱚᱸ ᱟᱞᱚᱢ ᱟᱹᱜᱩ ᱛᱟᱨᱟ ᱠᱚᱣᱟ᱾ ᱦᱟᱱᱮ ᱛᱮ ᱦᱟᱹᱱᱤ ᱵᱚᱠᱚᱢ ᱠᱚᱲᱟᱢ ᱟᱹᱜᱩ ᱛᱟᱨᱟ ᱟᱠᱟᱫᱮᱭᱟ᱾ ᱪᱮᱫ ᱤᱧ ᱞᱟᱹᱭᱟᱢᱟ ᱢᱟᱥᱮ? ᱦᱮᱸ, ᱥᱟᱞᱜᱮ᱾ ᱟᱨ ᱚᱱᱟ ᱯᱷᱳᱱ ᱛᱮ ᱡᱟᱦᱟᱸ ᱞᱟᱝ ᱨᱚᱯᱚᱲ ᱞᱮᱱᱟ, ᱤᱧ ᱫᱚ ᱚᱱᱟ ᱟᱥᱟ ᱛᱤᱧ ᱦᱮᱡ ᱟᱠᱟᱱᱟ᱾ ᱟᱨ ᱟᱢ ᱪᱤ, ᱵᱟᱹᱧ ᱞᱟᱹᱭᱟ ᱟᱫᱚ ᱪᱮᱫ ᱦᱚᱸ᱾ ᱠᱷᱟᱹᱞᱤ ᱨᱟᱹᱥᱠᱟᱹ ᱛᱮᱢ ᱨᱟᱹᱥᱠᱟᱹ ᱵᱟᱲᱟ ᱦᱚᱪᱚᱧ ᱠᱟᱱᱟ, ᱟᱨ ᱫᱩᱞᱟᱹᱲ ᱵᱮᱲᱟ ᱠᱷᱟᱱ ᱜᱮ ᱦᱟᱹᱱᱤ ᱱᱟᱹᱭᱮᱢ ᱟᱹᱜᱩ ᱛᱟᱨᱟ ᱠᱚᱣᱟ᱾ ᱟᱹᱜᱩ ᱫᱚ ᱵᱟᱹᱧ ᱟᱹᱜᱩ ᱛᱚᱨᱟ ᱟᱠᱟᱫᱮᱭᱟ, ᱩᱱᱤ ᱫᱚ ᱦᱮᱡ ᱟᱠᱟᱱᱟᱭ ᱥᱮ ᱛᱟᱨ ᱵᱟᱝᱟ, ᱟᱫᱚ ᱯᱟᱞᱮ ᱦᱮᱡ ᱮᱢᱟᱱᱚᱜᱼᱟᱭ᱾ ᱚ ᱦᱚ, ᱦᱮᱡ ᱫᱚ ᱵᱟᱭ ᱦᱮᱡ ᱟᱠᱟᱱᱟ᱾ ᱚᱦᱚᱸ᱾ ᱚ, ᱡᱩᱫᱤ ᱵᱟᱭ ᱦᱮᱡ ᱟᱠᱟᱱ ᱠᱷᱟᱱ ᱟᱫᱚ ᱵᱚᱨᱚ ᱛᱮᱢ ᱥᱟᱦᱟ ᱦᱚᱪᱚᱧᱟ᱾ ᱦᱮᱸ, ᱥᱟᱞᱜᱮ᱾ ᱟᱫᱚ ᱡᱚᱠᱷᱚᱱ ᱵᱟᱭ ᱦᱮᱡ ᱟᱠᱟᱱᱟ ᱢᱮᱱᱠᱷᱟᱱ ᱵᱟᱰᱟᱭ ᱠᱮᱜᱼᱟ᱾ ᱟᱫᱚ ᱪᱮᱫ ᱤᱧ ᱞᱟᱹᱭᱟ ᱢᱟᱥᱮ ᱦᱳᱭ? ᱟᱫᱚ ᱚᱱᱮ ᱢᱟᱲᱟᱝ ᱠᱷᱚᱱ ᱡᱟᱦᱟᱸ ᱯᱷᱳᱱ ᱛᱮᱞᱟᱝ ᱨᱚᱯᱚᱲ ᱦᱤᱡᱩᱜ ᱛᱟᱦᱮᱸᱫ ᱫᱚ, ᱚᱱᱟᱜᱮ ᱦᱩᱛᱠᱟᱹᱢ ᱞᱚᱜᱚᱱ ᱧᱚᱜ ᱞᱮᱠᱷᱟᱱ ᱞᱟᱝ ᱜᱟᱱ ᱠᱚᱜᱼᱟ᱾ ᱞᱚᱜᱚᱱ ᱧᱚᱜ ᱵᱟᱝ, ᱤᱧ ᱠᱚᱫᱚ ᱱᱚᱣᱟ ᱠᱚᱨᱮ ᱠᱚᱫᱚ ᱵᱟᱝᱟ᱾ ᱢᱟ, ᱱᱚᱣᱟ ᱠᱚᱨᱮ ᱫᱚ ᱵᱟᱝᱟ᱾ ᱤᱧ ᱫᱚ ᱵᱟᱝᱟ, ᱱᱚᱣᱟ ᱠᱚᱨᱮ ᱠᱚᱫᱚᱧ ᱞᱟᱡᱟᱜ ᱠᱟᱱᱟ᱾ ᱞᱟᱡᱟᱜ ᱠᱟᱱᱟ? ᱚᱠᱚᱭ ᱦᱚᱸ ᱵᱟᱹᱱᱩᱜ ᱠᱚᱫᱚ ᱱᱚᱰᱮ ᱫᱚ, ᱟᱢ ᱟᱨ ᱤᱧ ᱟᱨ ᱱᱩᱠᱩ ᱫᱟᱜ ᱠᱚ, ᱨᱮᱴᱚ ᱠᱚ, ᱦᱟᱹᱠᱩ ᱠᱚ, ᱩᱱᱠᱩ ᱢᱩᱡ ᱠᱚ, ᱩᱱᱠᱩ ᱫᱟᱨᱮ ᱠᱚ, ᱩᱱᱠᱩ ᱠᱚᱜᱮ ᱢᱮᱱᱟᱜ ᱠᱚᱣᱟ᱾ ᱩᱱᱠᱩ ᱦᱚᱸᱢ ᱞᱟᱡᱟᱣ ᱟᱠᱚ ᱠᱟᱱᱟ᱾ ᱢᱮᱱᱟᱜ ᱛᱟᱠᱚ ᱫᱚ, ᱧᱮᱧᱮᱞ ᱠᱟᱱ ᱫᱚᱠᱚ᱾ ᱢᱮᱱᱟᱜ ᱛᱟᱠᱚ ᱫᱚ᱾ ᱭᱟ, ᱦᱳᱭ, ᱩᱱᱠᱩ ᱠᱚ ᱧᱮᱧᱮᱞ ᱨᱮᱦᱚᱸ, ᱩᱱᱠᱩ ᱫᱚ ᱪᱮᱫ ᱠᱚᱞᱟᱝ ᱪᱤᱠᱟᱹᱭᱟ, ᱚᱱᱟ ᱫᱚ ᱵᱟᱠᱚ ᱵᱟᱰᱟᱭ ᱫᱟᱲᱮᱭᱟᱜ ᱫᱚ ᱟᱨ ᱵᱟᱠᱚ ᱵᱩᱡᱷᱟᱹᱣᱟ᱾ ᱵᱟᱠᱚ ᱵᱩᱡᱷᱟᱹᱣ ᱨᱮᱦᱚᱸ ᱧᱮᱧᱮᱞ ᱠᱟᱱᱟ ᱠᱚ, ᱤᱧ ᱫᱚ ᱞᱟᱡᱟᱜ ᱠᱟᱹᱱᱟᱹᱧ᱾ ᱥᱟᱞᱟ, ᱦᱟᱹᱠᱩ ᱨᱮᱴᱚ ᱦᱚᱸᱭ ᱞᱟᱡᱟᱣ ᱟᱠᱚ ᱠᱟᱱᱟ᱾ ᱚᱠᱟ ᱞᱮᱠᱟᱱ ᱠᱩᱲᱤᱭᱟᱹᱧ ᱫᱩᱞᱟᱹᱲᱟᱱᱟ? ᱦᱮᱸ, ᱦᱮᱸ, ᱥᱟᱞᱜᱮ᱾ ᱟᱫᱚ ᱵᱟᱝᱟ ᱵᱟ? ᱵᱟᱝᱟ ᱫᱚ, ᱤᱧ ᱫᱚ ᱱᱚᱣᱟ ᱠᱚᱨᱮ ᱫᱚ ᱵᱟᱝᱟ᱾ ᱚᱦᱚ, ᱛᱟ ᱢᱟᱱᱮ ᱫᱚ ᱦᱩᱸ ᱜᱮ, ᱱᱚᱣᱟ ᱠᱚᱨᱮ ᱛᱮᱫ ᱵᱟᱝᱟ᱾ ᱟᱹᱰᱤ ᱨᱟᱹᱥᱠᱟᱹᱧ ᱵᱩᱡᱷᱟᱹᱣ ᱠᱮᱜᱼᱟ, ᱟᱨ ᱵᱟᱝᱠᱷᱟᱱ ᱫᱚ ᱵᱟᱝᱟᱭ ᱠᱮᱭᱟ, ᱢᱮᱱᱠᱷᱟᱱ ᱟᱹᱰᱤ ᱨᱟᱹᱜᱤᱧ ᱵᱩᱡᱷᱟᱹᱣᱟ ᱤᱧ ᱫᱚ᱾ ᱵᱟᱰᱟᱭ ᱠᱮᱜᱼᱟᱢ ᱥᱟᱞᱜᱮ? ᱟᱫᱚ ᱱᱚᱣᱟ ᱠᱚᱨᱮ ᱵᱟᱝᱟ, ᱟᱫᱚ ᱚᱠᱟ ᱨᱮᱞᱟᱝ, ᱵᱤᱨ ᱥᱮᱱ? ᱵᱟᱝᱟ, ᱵᱟᱝᱟ, ᱵᱟᱝᱟ᱾ ᱵᱤᱨ ᱥᱮᱱ ᱫᱚ ᱵᱟᱝᱟ ᱛᱟᱞᱟᱝ᱾ ᱥᱟᱞᱟ ᱵᱤᱨ ᱨᱮ ᱡᱮ ᱦᱟᱹᱛᱤ ᱢᱮᱱᱟᱜ ᱠᱚᱣᱟ, ᱦᱟᱹᱛᱤ ᱠᱚᱠᱚ ᱦᱮᱡ ᱧᱟᱢ ᱞᱟᱝᱟ ᱢᱮᱱᱠᱷᱟᱱ ᱥᱤᱫᱷᱟᱹ ᱠᱚ ᱞᱮᱵᱮᱫ ᱪᱚᱠᱲᱮ ᱪᱟᱵᱟ ᱞᱟᱝᱟ ᱱᱟᱦᱟᱜ᱾ ᱵᱟᱝᱟ, ᱵᱤᱨ ᱥᱮᱱ ᱫᱚ ᱵᱟᱞᱟᱝ ᱪᱟᱞᱟᱜᱼᱟ᱾ ᱭᱟ, ᱟᱫᱚ ᱵᱤᱨ ᱦᱚᱸ ᱵᱟᱞᱟᱝ ᱪᱟᱞᱟᱜᱼᱟ, ᱟᱨ ᱱᱚᱣᱟ ᱠᱚᱨᱮ ᱦᱚᱸ ᱵᱟᱝᱟ ᱭᱟ᱾ ᱟᱫᱚ ᱚᱠᱟᱨᱮ? ᱳ ᱦᱚ, ᱴᱷᱤᱠ᱾ ᱮ ᱥᱟᱞᱜᱮ, ᱪᱮᱫ ᱢᱟᱥᱮ ᱦᱳᱭ? ᱱᱚᱣᱟ ᱠᱚᱨᱮ ᱢᱟᱢ ᱞᱟᱡᱟᱜ ᱠᱟᱱᱟᱢ ᱞᱟᱹᱭᱮᱜᱼᱟ᱾ ᱟᱫᱚ ᱛᱚᱵᱮ ᱦᱳᱴᱮᱞ ᱨᱮ? ᱦᱳᱴᱮᱞ ᱨᱮ? ᱦᱳᱭ᱾ ᱦᱳᱴᱮᱞ ᱨᱮ? ᱮ ᱥᱟᱞᱜᱮ ᱦᱳᱭ᱾ ᱦᱳᱴᱮᱞ ᱨᱮ? ᱦᱳᱴᱮᱞ ᱨᱮᱫᱚ ᱚᱠᱚᱭ ᱦᱚᱸ ᱵᱟᱠᱚ ᱧᱮᱞ ᱞᱟᱝᱟ ᱥᱮ ᱰᱤᱥᱴᱟᱵ ᱦᱚᱸ ᱵᱟᱠᱚ ᱰᱤᱥᱴᱟᱵ ᱞᱟᱝᱟ, ᱵᱟᱲᱟᱭ ᱠᱮᱜᱼᱟᱢ᱾ ᱛᱤᱱᱟᱹᱜ ᱜᱷᱟᱹᱲᱤᱡ ᱞᱟᱝ ᱫᱩᱞᱟᱹᱲᱟ, ᱤᱱᱟᱹᱜ ᱜᱷᱟᱹᱲᱤᱡ ᱜᱮ ᱠᱚ ᱫᱩᱞᱟᱹᱲ ᱦᱚᱪᱚ ᱟᱞᱟᱝᱟ ᱦᱳᱴᱮᱞ ᱨᱮᱫᱚ᱾ ᱪᱮᱫ ᱠᱚᱢ ᱡᱚᱢ ᱦᱚᱪᱚᱧᱟ? ᱡᱚᱢ? ᱮ ᱥᱟᱞᱜᱮ, ᱡᱚᱢ ᱠᱟᱛᱷᱟ ᱫᱚ, ᱡᱚᱢ ᱫᱚ ᱱᱟᱜ ᱡᱚᱢ ᱦᱚᱪᱚ ᱢᱮᱭᱟ, ᱚᱱᱟ ᱫᱚ ᱩᱱ ᱡᱚᱠᱷᱟᱜ ᱮᱢ ᱡᱚᱢ ᱞᱮᱱᱟ, ᱵᱟᱰᱟᱭ ᱧᱟᱢᱟ ᱪᱮᱫ ᱤᱧ ᱡᱚᱢ ᱦᱚᱪᱚ ᱢᱮᱭᱟ᱾ ᱱᱤᱛ ᱫᱚ ᱚᱱᱟ ᱫᱚ ᱞᱟᱹᱭ ᱫᱚ ᱵᱟᱝ ᱜᱟᱱᱚᱜᱼᱟ, ᱵᱟᱰᱟᱭ ᱠᱮᱜᱼᱟᱢ᱾ ᱤᱧ ᱫᱚ ᱵᱟᱝᱟ, ᱤᱧ ᱫᱚ ᱠᱟᱹᱥᱤ ᱡᱤᱞᱤᱧ ᱡᱚᱢᱟ᱾ ᱦᱮᱸ᱾ ᱟᱨ ᱚᱱᱟ ᱠᱚ ᱪᱮᱫ ᱠᱚ ᱞᱟᱹᱭ ᱫᱚ? ᱪᱮᱫ ᱠᱚ ᱞᱟᱹᱭᱟ? ᱵᱤᱨᱭᱟᱱᱤ᱾ ᱵᱤᱨᱭᱟᱱᱤ? ᱦᱮᱸ᱾ ᱵᱤᱨᱭᱟᱱᱤᱢ ᱡᱚᱢᱟ, ᱠᱟᱹᱥᱤ ᱡᱤᱞᱮᱢ ᱡᱚᱢᱟ? ᱦᱮᱸ᱾ ᱮ ᱥᱟᱞᱜᱮ, ᱚᱱᱟ ᱠᱚ ᱤᱫᱤ ᱠᱟᱛᱮ ᱫᱚ ᱟᱞᱚ ᱥᱮᱢ ᱪᱤᱱᱛᱟᱹ᱾ ᱤᱧ ᱟᱢ ᱡᱟᱦᱟᱸ ᱞᱮᱠᱟᱛᱮ ᱞᱟᱡ ᱯᱮᱨᱮᱡ ᱠᱟᱛᱮ ᱞᱟᱡ ᱱᱟᱦᱟᱜ ᱤᱧ ᱯᱮᱨᱮᱡ ᱛᱟᱢᱟ᱾ ᱴᱷᱤᱠ ᱜᱮᱭᱟ ᱛᱚᱵᱮ, ᱟᱫᱚ ᱢᱟ ᱤᱱᱠᱟᱹ ᱜᱮ, ᱚᱠᱟ ᱥᱮᱫ ᱨᱮ ᱵᱚᱠᱚᱧ ᱠᱚᱲᱟ ᱠᱚ ᱠᱚᱭᱚᱜ ᱤᱫᱤ ᱮᱢᱟᱱ ᱠᱟᱹᱫᱤᱧ ᱠᱷᱟᱱ ᱦᱟᱸᱜ ᱨᱚᱦᱮᱫ ᱤᱧᱟ ᱱᱟ, ᱵᱟᱰᱟᱭᱟᱢ ᱥᱮ ᱤᱧ ᱵᱟᱵᱟ ᱴᱷᱮᱱᱮ ᱞᱟᱹᱭᱟᱹᱧᱟ᱾ ᱚᱠᱚᱭ ᱯᱷᱳᱱ ᱟᱫᱤᱧᱟ ᱭᱟ? ᱦᱳᱭ, ᱴᱷᱤᱠ ᱜᱮᱭᱟ, ᱢᱟ ᱛᱚᱵᱮ ᱟᱢ ᱫᱚ ᱯᱷᱳᱱ ᱛᱮ ᱨᱚᱯᱚᱲᱚᱜ ᱢᱮ, ᱦᱳᱭ᱾ ᱮ, ᱦᱟᱯᱮ, ᱮ ᱥᱟᱞᱜᱮ ᱭᱟ, ᱟᱸᱡᱚᱢ ᱞᱮ᱾ ᱟᱫᱚᱢ ᱪᱟᱞᱟᱣ ᱩᱛᱟᱹᱨᱚᱜ ᱠᱟᱱ ᱫᱚ? ᱦᱳᱭ, ᱪᱟᱞᱟᱣ ᱩᱛᱟᱹᱨ, ᱟᱫᱚ ᱚᱱᱮ ᱞᱟᱝ ᱨᱚᱯᱚᱲᱮᱱ ᱫᱚ ᱦᱳᱴᱮᱞ ᱨᱮ᱾ ᱦᱳᱴᱮᱞ ᱨᱮᱞᱟᱝ ᱨᱚᱯᱚᱲᱮᱱ ᱫᱚ ᱵᱟ? ᱦᱳᱭ᱾ ᱮ ᱥᱟᱞᱜᱮ, ᱟᱫᱚ ᱪᱮᱫ ᱤᱧ ᱞᱟᱹᱭᱮᱫ ᱛᱟᱦᱮᱱ ᱢᱟᱥᱮ ᱦᱳᱭ? ᱟᱫᱚ ᱪᱟᱞᱟᱣ ᱢᱟᱢ ᱪᱟᱞᱟᱜ ᱠᱟᱱᱟ, ᱢᱟᱥᱮ ᱪᱚᱨ ᱦᱚᱸ ᱪᱚ ᱜᱚᱫ ᱟᱹᱧ ᱢᱮ ᱢᱟ᱾ ᱦᱟᱹᱱᱤ ᱛᱟᱨᱟ ᱵᱚᱠᱚᱧ ᱠᱚᱲᱟᱭ ᱠᱚᱭᱚᱜ ᱠᱟᱱᱟ᱾ ᱮ ᱥᱟᱞᱜᱮ, ᱟᱸᱡᱚᱢ ᱢᱮ᱾ ᱦᱟᱹᱱᱤ ᱥᱟᱞᱟ ᱢᱟ ᱪᱚ ᱦᱚᱸᱭᱟ ᱵᱟᱭ ᱪᱚ ᱦᱚᱴᱚᱣᱟᱫᱤᱧ ᱫᱚ᱾ ᱴᱷᱤᱠ ᱜᱮᱭᱟ, ᱡᱚᱠᱷᱚᱱ ᱦᱳᱴᱮᱞ ᱨᱮ ᱞᱮ ᱨᱮᱵᱮᱱ ᱟᱠᱟᱱᱟ, ᱴᱷᱤᱠ ᱜᱮᱭᱟ ᱛᱚᱵᱮ᱾ ᱚᱸᱰᱮ ᱜᱮ ᱤᱧ ᱦᱚᱧ ᱛᱟᱺᱜᱤᱭᱟ, ᱟᱫᱚ ᱦᱳᱴᱮᱞ ᱨᱮᱜᱮ ᱛᱤᱥ ᱞᱤᱧ ᱧᱟᱯᱟᱢᱚᱜ ᱠᱟᱱᱟ᱾ ᱦᱟᱯᱮ, ᱟᱫᱚᱧ ᱪᱟᱞᱟᱣ ᱞᱮᱱ ᱜᱮ ᱤᱧ ᱦᱚᱸ᱾ ᱵᱟᱵᱟ, ᱪᱮᱫ ᱥᱤᱛᱩᱝ! ᱱᱚᱣᱟ 9ᱴᱟ ᱟᱹᱣᱨᱤ ᱵᱟᱡᱟᱜ ᱨᱮᱜᱮ ᱱᱩᱱ ᱠᱚᱰᱨᱟ ᱥᱤᱛᱩᱝ᱾ ᱟᱨ ᱪᱟᱣᱞᱮ ᱟᱹᱜᱩᱧ ᱪᱟᱞᱟᱣ ᱞᱮᱱᱟ, ᱱᱚᱝᱠᱟ ᱵᱷᱤᱲᱚᱜ, ᱢᱩᱥᱠᱤᱞ ᱪᱟᱵᱟᱜᱼᱟ᱾ ᱥᱤᱛᱩᱝ ᱫᱤᱱ ᱢᱟ ᱟᱨᱦᱚᱸ ᱟᱹᱣᱨᱤᱭᱟᱜᱼᱟ, ᱱᱚᱣᱟ ᱱᱤᱛ ᱨᱮᱜᱮ ᱱᱚᱜᱼᱚ ᱱᱚᱝᱠᱟ ᱥᱤᱛᱩᱝ ᱵᱩᱡᱷᱟᱹᱜ ᱠᱟᱱᱟ᱾ ᱮ ᱢᱟᱹᱭ᱾ ᱪᱮᱫ ᱵᱟ? ᱫᱟᱠᱟᱢ ᱪᱚᱸᱫᱟ ᱤᱥᱤᱱ ᱠᱮᱜᱼᱟ? ᱮ ᱵᱟ, ᱛᱮᱦᱮᱧ ᱢᱟ ᱫᱟᱠᱟ ᱢᱟ ᱵᱟᱹᱧ ᱪᱚᱸᱫᱟ ᱟᱠᱟᱫᱼᱟ᱾ ᱮ ᱢᱟᱹᱭ, ᱟᱹᱰᱤ ᱡᱳᱨ ᱫᱟᱠᱟ ᱢᱟ ᱨᱮᱸᱜᱮᱡ ᱟᱹᱜᱩ ᱞᱮᱫᱤᱧ ᱛᱟᱦᱮᱸ ᱫᱚ᱾ ᱮ ᱵᱟ, ᱛᱮᱦᱮᱧ ᱢᱟ ᱵᱟᱹᱧ ᱪᱚᱸᱫᱟ ᱞᱮᱫᱼᱟ ᱫᱟᱠᱟ ᱢᱟ, ᱪᱮᱫ ᱠᱚ ᱛᱟᱨ ᱠᱟᱹᱢᱤ ᱠᱚᱧ ᱪᱟᱵᱟ ᱵᱟᱲᱟᱭᱟ, ᱫᱟᱜ ᱠᱚ ᱤᱭᱟᱹ ᱠᱚ, ᱚᱱᱟ ᱠᱷᱟᱹᱛᱤᱨ ᱛᱮ ᱦᱟᱱᱛᱮᱧ ᱪᱟᱞᱟᱜ ᱞᱟᱹᱜᱤᱫ ᱛᱮ ᱫᱟᱠᱟ ᱫᱚ ᱛᱮᱦᱮᱧ ᱫᱚ ᱵᱟᱹᱧ ᱪᱚᱸᱫᱟ ᱟᱠᱟᱫᱼᱟ ᱵᱟ᱾ ᱮ ᱫᱤ, ᱚᱠᱟᱛᱮᱢ ᱪᱟᱞᱟᱜ ᱠᱟᱱᱟ? ᱪᱮᱫ ᱤᱧ ᱞᱟᱹᱭᱟ ᱢᱟᱥᱮ? ᱮ ᱫᱩ, ᱫᱩ, ᱟᱹᱰᱤ ᱠᱷᱟᱱ ᱫᱟᱠᱟ ᱨᱮᱸᱜᱮᱡ ᱠᱟᱹᱫᱤᱧᱟ᱾ ᱫᱟᱠᱟ ᱫᱟᱜ ᱢᱟᱹᱰᱤ ᱞᱩᱣᱟᱹᱭ ᱢᱮ, ᱤᱧ ᱟᱹᱨᱩᱵ ᱦᱤᱡᱩᱜ ᱠᱟᱱᱟ᱾ ᱮ ᱜᱤᱫᱟᱹ, ᱛᱤᱸᱜᱩ ᱞᱮᱱ ᱢᱮ᱾ ᱫᱟᱠᱟ ᱫᱚ ᱵᱟᱹᱧ ᱪᱚᱸᱫᱟ ᱟᱠᱟᱫᱼᱟ᱾ ᱵᱟᱥᱠᱮ ᱫᱟᱠᱟ ᱠᱚᱢ ᱧᱚᱜ ᱢᱮᱱᱟᱜᱼᱟ, ᱚᱱᱟ ᱜᱮ ᱡᱚᱢ ᱠᱷᱟᱱ ᱫᱚ ᱡᱚᱢ ᱢᱮ, ᱟᱢ ᱢᱟ ᱵᱟᱥᱠᱮ ᱫᱟᱠᱟ ᱢᱟ ᱵᱟᱢ ᱡᱚᱢᱟ᱾ ᱵᱟᱥᱠᱮ ᱫᱟᱠᱟ ᱫᱚ ᱚᱠᱚᱭ ᱡᱚᱢᱟᱭ ᱞᱟᱹᱭ ᱢᱮᱥᱮ? ᱚᱠᱚᱭ ᱡᱚᱢᱟ ᱵᱟᱥᱠᱮ ᱫᱟᱠᱟ ᱫᱚ? ᱚᱱᱟ ᱦᱚᱞᱟ ᱨᱮᱱᱟᱜ ᱫᱟᱠᱟ ᱛᱮᱦᱮᱧ ᱡᱚᱢᱟ, ᱚᱱᱟ ᱫᱚ ᱟᱹᱲᱤᱥ ᱜᱮ, ᱟᱹᱰᱤ ᱡᱚᱡᱚ ᱜᱮ ᱵᱩᱡᱷᱟᱹᱜ ᱫᱚ᱾ ᱤᱧ ᱫᱚ ᱵᱟᱥᱠᱮ ᱫᱟᱠᱟ ᱫᱚ ᱵᱟᱹᱧ ᱡᱚᱢᱟ᱾ ᱟᱢ ᱵᱟᱢ ᱪᱚᱸᱫᱟ ᱟᱠᱟᱫ ᱫᱟᱠᱟ ᱫᱚ ᱞᱟᱹᱭ ᱢᱮ᱾ ᱵᱟᱹᱧ ᱪᱚᱸᱫᱟ ᱟᱠᱟᱫᱼᱟ, ᱛᱮᱦᱮᱧ ᱢᱟ ᱤᱧ ᱢᱟ ᱦᱟᱱᱛᱮᱧ ᱪᱟᱞᱟᱜ ᱞᱟᱹᱜᱤᱫ ᱫᱚ᱾ ᱦᱟᱱᱛᱮᱢ ᱪᱟᱞᱟᱜ ᱞᱟᱹᱜᱤᱫ, ᱦᱟᱱᱛᱮ ᱱᱟᱛᱮ ᱪᱟᱞᱟᱣ ᱵᱟᱝ ᱦᱩᱭᱩᱜᱼᱟ, ᱤᱧᱤᱧ ᱞᱟᱹᱭᱟᱢ ᱠᱟᱱᱟ, ᱫᱟᱠᱟ ᱪᱚᱸᱫᱟ ᱦᱚᱴᱚ ᱠᱟᱜ ᱢᱮ, ᱤᱱᱟᱹ ᱯᱚᱨᱮ ᱱᱟᱜ ᱪᱟᱞᱟᱜ ᱢᱮ ᱱᱟᱜ᱾ ᱛᱤᱱᱟᱹᱜ ᱜᱚᱰᱟ ᱨᱮᱸᱜᱮᱡ ᱠᱟᱱᱟ, ᱱᱚᱜᱼᱚᱭ 9ᱴᱟ 10ᱴᱟ ᱱᱟᱜ ᱦᱩᱭᱩᱜ ᱠᱟᱱᱟ ᱜᱮ, ᱫᱟᱠᱟ ᱵᱟᱢ ᱪᱚᱸᱫᱟ ᱠᱟᱜᱼᱟ᱾ ᱥᱮᱛᱟᱜ ᱫᱚ ᱪᱮᱫ ᱮᱢ ᱪᱤᱠᱟᱹᱭᱮᱫᱼᱟ? ᱤᱧ ᱫᱚ ᱵᱟᱥᱠᱮ ᱫᱟᱠᱟ ᱡᱚᱢᱟ, ᱤᱧ ᱫᱚ ᱵᱟᱹᱧ ᱥᱚᱢᱚᱭᱚᱜ ᱠᱟᱱᱟ᱾ ᱵᱟᱝᱟ, ᱵᱟᱝᱟ, ᱵᱟᱥᱠᱮ ᱫᱟᱠᱟ ᱫᱚ᱾ ᱮ ᱵᱟ, ᱞᱟᱹᱭ ᱧᱚᱜ ᱟᱭ ᱢᱮᱥᱮ᱾ ᱮ ᱵᱟ, ᱟᱢ ᱦᱚᱸ ᱵᱟᱥᱠᱮ ᱫᱟᱠᱟ ᱜᱮ ᱡᱚᱢ ᱢᱮ ᱛᱮᱦᱮᱧ ᱫᱚ᱾ ᱵᱟᱝᱟ, ᱵᱟᱥᱠᱮ ᱫᱟᱠᱟ ᱠᱚᱫᱚ ᱢᱟᱹᱭ ᱵᱟᱝᱟ᱾ ᱦᱳᱭ, ᱚᱱᱟ ᱛᱮᱞᱤᱧ ᱞᱟᱹᱭᱟᱢ ᱠᱟᱱᱟ, ᱪᱚᱸᱫᱟ ᱦᱚᱴᱚ ᱠᱟᱜ ᱢᱮᱥᱮ, ᱡᱟᱦᱟᱸ ᱥᱮᱫ ᱮᱢ ᱪᱟᱞᱟᱜ ᱠᱟᱱᱟ, ᱪᱚᱸᱫᱟ ᱦᱚᱴᱚ ᱠᱟᱛᱮ ᱱᱟᱜ ᱪᱟᱞᱟᱜ ᱢᱮᱥᱮ ᱵᱟᱵᱟ᱾ ᱛᱟᱺᱜᱤ ᱠᱟᱛᱮ ᱫᱚ ᱵᱟᱝ, ᱛᱟᱺᱜᱤ ᱠᱟᱛᱮ ᱫᱚ ᱵᱟᱝ᱾ ᱮ ᱵᱟ, ᱢᱟᱥᱮ, ᱟᱫᱚ ᱪᱮᱫ ᱤᱧ ᱞᱟᱹᱭᱟ ᱢᱟᱥᱮ? ᱮ ᱵᱟ, ᱪᱮᱫ ᱦᱚᱸ ᱟᱞᱚᱢ ᱞᱟᱹᱭᱟ, ᱮ ᱫᱤ, ᱪᱮᱫ ᱦᱚᱸ ᱟᱞᱚᱢ ᱞᱟᱹᱭᱟ᱾ ᱟᱹᱞᱤᱧ ᱪᱮᱫ ᱤᱧ ᱞᱟᱹᱭᱟᱢ ᱠᱟᱱᱟ, ᱫᱟᱠᱟ ᱛᱮ ᱪᱚᱸᱫᱟ ᱦᱚᱴᱚ ᱠᱟᱜ ᱢᱮᱥᱮ᱾ ᱩᱛᱩ ᱫᱚ ᱱᱟᱜ ᱵᱟᱠᱷᱟᱱ ᱚᱱᱟ ᱫᱟᱠᱟ ᱨᱮᱜᱮ ᱟᱹᱲᱩ ᱠᱟᱛᱮ ᱞᱤᱧ ᱵᱟᱯᱷᱟᱣ ᱦᱚᱴᱚ ᱠᱟᱜ ᱢᱮ᱾ ᱟᱹᱲᱩ ᱛᱟᱨᱟᱜ ᱛᱮᱫᱚ ᱵᱟᱹᱧ ᱵᱟᱯᱷᱟᱣ ᱫᱟᱲᱮᱭᱟᱜᱼᱟ᱾ ᱟᱹᱰᱤ ᱫᱟᱠᱟ ᱟᱹᱰᱤ ᱠᱷᱟᱱ ᱨᱮᱸᱜᱮᱡ ᱠᱟᱱᱟ, ᱵᱟᱢ ᱵᱟᱯᱷᱟᱣ ᱫᱟᱲᱮᱭᱟᱜᱼᱟ, ᱵᱟᱢ ᱵᱟᱯᱷᱟᱣ ᱫᱟᱲᱮᱭᱟᱜᱼᱟ᱾ ᱟᱫᱚ ᱪᱮᱫ? ᱠᱩᱲᱤ ᱜᱤᱫᱽᱨᱟᱹ ᱱᱚᱣᱟ ᱚᱲᱟᱜ ᱨᱮ ᱢᱮᱱᱟᱜ ᱠᱟᱜ ᱢᱮ, ᱫᱟᱠᱟ ᱩᱛᱩ ᱡᱩᱫᱤ ᱵᱟᱢ ᱪᱚᱸᱫᱟᱭᱟ ᱠᱷᱟᱱ ᱟᱫᱚ ᱚᱠᱚᱭ ᱪᱚᱸᱫᱟᱭᱟ ᱫᱤ? ᱭᱟ, ᱦᱳᱭ, ᱚᱱᱟᱧ ᱵᱩᱡᱷᱟᱹᱣ ᱫᱟᱲᱮᱭᱟᱜ ᱠᱟᱱ ᱜᱮᱭᱟ, ᱟᱸᱡᱚᱢ ᱢᱮ, ᱦᱳᱭ᱾ ᱦᱚᱸ᱾ ᱫᱟᱠᱟ ᱟᱢ ᱨᱮᱸᱜᱮᱡ ᱟᱠᱟᱫ ᱢᱮᱭᱟ ᱛᱚ? ᱦᱳᱭ, ᱫᱟᱠᱟ ᱟᱹᱰᱤ ᱠᱷᱟᱱ ᱨᱮᱸᱜᱮᱡ ᱠᱟᱹᱫᱤᱧᱟ᱾ ᱮ ᱵᱟ, ᱟᱢ ᱦᱚᱸ ᱫᱟᱠᱟ ᱨᱮᱸᱜᱮᱡ ᱟᱠᱟᱫ ᱢᱮᱭᱟ ᱛᱚ? ᱮ ᱢᱟᱹᱭ, ᱱᱤᱛ ᱜᱮ ᱞᱩᱣᱟᱹ ᱞᱤᱧᱟᱢ ᱦᱩᱱᱟᱹᱝ, ᱫᱟᱠᱟ ᱢᱟ ᱵᱟᱢ ᱪᱚᱸᱫᱟ ᱟᱠᱟᱫ᱾ ᱪᱚᱞᱚ ᱛᱚᱵᱮ ᱫᱟᱠᱟ ᱡᱚᱢᱤᱧ ᱤᱫᱤ ᱵᱤᱱᱟ᱾ ᱫᱟᱠᱟ ᱡᱚᱢᱮᱢ ᱤᱫᱤ ᱞᱤᱧᱟ? ᱦᱳᱭ᱾ ᱚᱸᱰᱮ ᱤᱧ ᱫᱚ ᱢᱩᱨᱪᱩᱯ ᱡᱚᱢ ᱠᱚᱫᱚ ᱵᱟᱹᱧ ᱪᱟᱞᱟᱜᱼᱟ, ᱵᱩᱡᱷᱟᱹᱣ ᱠᱮᱜᱼᱟᱢ? ᱚᱸᱰᱮ ᱴᱷᱮᱞᱟ ᱯᱷᱮᱞᱟ ᱟᱨᱦᱚᱸ ᱞᱟᱥᱴ ᱨᱮ ᱱᱤᱱᱟᱹᱜ ᱜᱟᱱ ᱠᱚ ᱮᱢᱟᱢᱟ᱾ ᱮ ᱜᱤᱫᱽᱨᱟᱹ, ᱢᱩᱨᱪᱩᱯ ᱡᱚᱢ ᱫᱚ ᱚᱠᱟ ᱨᱮᱠᱚ ᱮᱢᱟ ᱠᱚ ᱠᱟᱱ ᱛᱮ? ᱪᱚᱞᱚ ᱦᱳᱴᱮᱞ ᱨᱤᱧ ᱡᱚᱢ ᱦᱚᱪᱚ ᱵᱤᱱᱟ᱾ ᱦᱳᱴᱮᱞ ᱨᱮ? ᱦᱳᱭ᱾ ᱥᱟᱹᱨᱤᱢ ᱞᱟᱹᱭᱟ? ᱥᱟᱹᱨᱤ ᱜᱤᱧ ᱞᱟᱹᱭᱟ, ᱫᱮᱞᱟ᱾ ᱮ ᱵᱟ, ᱟᱢᱮᱢ ᱪᱟᱞᱟᱜᱼᱟ ᱥᱮ ᱵᱟᱝ? ᱵᱟᱠᱷᱟᱱ ᱨᱮᱸᱜᱮᱡ ᱛᱮᱜᱮ ᱛᱟᱦᱮᱱ ᱢᱮ᱾ ᱮ ᱢᱟᱹᱭ, ᱯᱩᱭᱥᱟᱹ ᱠᱚᱫᱚ ᱚᱠᱟᱨᱮᱢ ᱧᱟᱢ ᱜᱚᱫ ᱛᱮ ᱦᱳᱴᱮᱞ ᱨᱮᱫᱚ ᱵᱚᱱ ᱡᱚᱢᱟ? ᱮ ᱵᱟ, ᱟᱢ ᱫᱟᱠᱟᱢ ᱡᱚᱢ ᱞᱮᱠᱷᱟᱱ ᱜᱮ ᱦᱩᱭᱱᱟ, ᱩᱱᱟᱹᱜ ᱠᱚᱫᱚ ᱟᱞᱚᱢ ᱪᱤᱱᱛᱟᱹ ᱵᱟᱲᱟᱭᱟ, ᱞᱚᱜᱚᱱ ᱦᱤᱡᱩᱜ ᱵᱤᱱ᱾ ᱵᱟᱹᱜᱤ ᱛᱮᱜᱮ ᱵᱚᱱᱟ᱾ ᱮ ᱵᱟ, ᱪᱮᱫ ᱢᱟᱥᱮ? ᱫᱤᱫᱤ ᱞᱟᱹᱭᱮᱫᱼᱟ ᱡᱮ ᱦᱳᱴᱮᱞ ᱨᱮ ᱛᱮᱦᱮᱧ ᱠᱤᱨᱤᱧ ᱞᱟᱜᱟᱣ ᱫᱟᱠᱟ᱾ ᱪᱚᱞᱚ ᱞᱟᱝ ᱪᱟᱞᱟᱜᱼᱟ, ᱦᱳᱴᱮᱞ ᱨᱮᱞᱟᱝ ᱡᱚᱢ ᱟᱹᱜᱩᱭᱟ᱾ ᱢᱟᱥᱮ, ᱟᱵᱚ ᱛᱤᱱᱟᱹᱜ ᱱᱚᱝᱠᱟ ᱟᱲᱟᱜ ᱠᱚᱦᱨᱟ ᱥᱟᱞᱟᱜ ᱮᱢ ᱡᱚᱢᱟ? ᱦᱳᱴᱮᱞ ᱨᱮ ᱠᱷᱟᱱ ᱫᱚ ᱚᱱᱟ ᱡᱤᱞ, ᱵᱮᱥ ᱵᱮᱥᱟᱜ ᱡᱤᱞ ᱠᱚ ᱧᱟᱢᱚᱜᱼᱟ᱾ ᱪᱚᱞᱚ, ᱪᱚᱞᱚ, ᱞᱟᱹᱭ ᱠᱟᱜᱼᱟᱭ ᱡᱚᱠᱷᱚᱱ ᱫᱤᱫᱤ, ᱪᱚᱞᱚ ᱞᱟᱝ ᱪᱟᱞᱟᱣ ᱞᱮᱱ ᱜᱮ᱾ ᱥᱮ ᱟᱢ ᱫᱚ ᱵᱟᱢ ᱡᱚᱢᱟ? ᱡᱩᱫᱤ ᱵᱟᱢ ᱡᱚᱢᱟ ᱠᱷᱟᱱ ᱤᱧ ᱪᱟᱞᱟᱜ ᱠᱟᱱᱟ, ᱤᱧ ᱜᱤᱧ ᱡᱚᱢ ᱟᱹᱜᱩᱭᱮᱫᱼᱟ ᱦᱟᱸᱜ᱾ ᱮ ᱵᱟᱹᱵᱩ, ᱤᱧ ᱦᱚᱧ ᱪᱟᱞᱟᱜᱼᱟ᱾ ᱦᱳᱴᱮᱞ ᱫᱟᱠᱟ ᱫᱚ ᱟᱹᱰᱤ ᱡᱳᱨ ᱥᱤᱵᱤᱞᱟ, ᱛᱤᱥ ᱦᱚᱸ ᱵᱟᱹᱧ ᱡᱚᱢ ᱵᱟᱲᱟ ᱟᱠᱟᱫᱼᱟ᱾ ᱵᱟᱢ ᱡᱚᱢ ᱟᱠᱟᱫ ᱠᱷᱟᱱ ᱫᱮᱞᱟ ᱦᱤᱡᱩᱜ ᱢᱮ, ᱫᱤᱫᱤ ᱢᱟᱲᱟᱝ ᱮᱱᱟ᱾ Oh no! ᱱᱤᱛ ᱫᱚ᱾ ᱦᱮᱞᱳ᱾ ᱮ ᱥᱟᱞᱜᱮ, ᱚᱠᱟᱨᱮ ᱵᱟ? ᱱᱚᱛᱮ ᱚᱲᱟᱜ ᱥᱮᱫ ᱨᱮ ᱢᱮᱱᱟᱜ ᱟᱠᱟᱫᱤᱧᱟ᱾ ᱪᱮᱫ? ᱟᱢ ᱫᱚ ᱦᱳᱴᱮᱞ ᱮᱢ ᱦᱮᱡ ᱦᱩᱭ ᱮᱱᱟ? ᱮ ᱥᱟᱞᱜᱮ, ᱴᱷᱤᱠ ᱜᱮᱭᱟ, ᱦᱳᱴᱮᱞ ᱮᱢ ᱦᱮᱡ ᱦᱩᱭ ᱮᱱᱟ ᱛᱚ, ᱟᱢ ᱚᱸᱰᱮ ᱦᱳᱴᱮᱞ ᱨᱮᱜᱮ ᱛᱟᱦᱮᱸ ᱦᱟᱛᱟᱲᱚᱜ ᱢᱮ, ᱤᱧᱤᱧ ᱪᱟᱞᱟᱜ ᱠᱟᱱᱟ᱾ ᱦᱳᱭ, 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 ᱟᱢ ᱚᱸᱰᱮ ᱛᱟᱦᱮᱸ ᱦᱟᱛᱟᱲᱚᱜ ᱢᱮᱥᱮ, ᱤᱧ ᱱᱤᱛ ᱜᱮ, ᱯᱩᱨᱟᱹ ᱱᱤᱛ ᱜᱮ ᱥᱮᱴᱮᱨᱚᱜ ᱠᱟᱱᱟ ᱟᱢ ᱴᱷᱮᱱ᱾ ᱦᱳᱭ, ᱦᱳᱭ, ᱛᱟᱺᱜᱤ ᱦᱟᱛᱟᱲᱤᱧ ᱢᱮ, ᱦᱳᱭ᱾ ᱭᱟᱹᱦᱩᱭᱟ, ᱦᱮᱱᱟᱝ ᱠᱷᱚᱱᱤᱧ ᱛᱟᱺᱜᱤ ᱞᱮᱭᱟ, ᱯᱩᱨᱟᱹ ᱠᱚᱞ ᱩᱛᱟᱹᱨ ᱠᱮᱭᱟ ᱟᱨ ᱞᱟᱹᱭ ᱩᱛᱟᱹᱨ ᱠᱮᱭᱟ ᱡᱮ ᱦᱳᱴᱮᱞ ᱨᱮ ᱢᱮᱱᱟᱜ ᱟᱠᱟᱫᱮᱭᱟ᱾ ᱟᱫᱚ ᱤᱧ ᱫᱚ ᱱᱚᱰᱮ ᱫᱚ ᱪᱮᱫ ᱤᱧ ᱪᱤᱠᱟᱹᱭᱮᱫᱼᱟ ᱱᱤᱛ ᱦᱚᱸ? ᱦᱟᱯᱮ, ᱟᱫᱚᱧ ᱪᱟᱞᱟᱣ ᱩᱛᱟᱹᱨ ᱞᱮᱱ ᱜᱮ᱾ ᱤᱱᱟᱹ ᱯᱚᱨ ᱢᱟ ᱯᱩᱨᱟᱹ ᱠᱚᱲᱟ ᱱᱟᱜ ᱞᱤᱧ ᱫᱩᱞᱟᱹᱲ ᱠᱮᱜᱼᱟ᱾ ᱪᱟᱞᱟᱜ ᱠᱟᱹᱱᱟᱹᱧ ᱥᱟᱞᱜᱮ, ᱪᱟᱞᱟᱣ ᱩᱛᱟᱹᱨᱚᱜ ᱠᱟᱹᱱᱟᱹᱧ᱾ ᱭᱟ ᱢᱟᱭᱟ, ᱥᱟᱞᱜᱮ ᱢᱟᱭ ᱞᱟᱹᱭᱟᱫᱤᱧ ᱫᱚ ᱦᱮᱡ ᱦᱩᱭ ᱟᱠᱟᱱᱟ᱾ ᱩᱠᱩᱨᱤᱡ ᱱᱚᱰᱮ ᱫᱚ? ᱦᱟᱯᱮ ᱥᱮ ᱯᱷᱳᱱᱟᱭ ᱜᱮ, ᱚᱠᱟᱨᱮ ᱢᱮᱱᱟᱜ ᱟᱠᱟᱫᱮᱭᱟ? ᱮᱱᱟ ᱫᱚ ᱞᱟᱹᱭᱟᱫᱤᱧᱟᱭ ᱫᱚ ᱥᱮᱴᱮᱨ ᱦᱩᱭ ᱠᱟᱱᱟ ᱦᱳᱴᱮᱞ᱾ ᱦᱮᱞᱳ, ᱚᱠᱟᱨᱮ ᱟᱢ ᱫᱚ? ᱤᱧ ᱫᱚ ᱱᱚᱰᱮᱧ ᱥᱮᱴᱮᱨ ᱦᱩᱭ ᱟᱠᱟᱱᱟ, ᱟᱢ ᱫᱚ ᱵᱟᱹᱱᱩᱜ ᱢᱮᱭᱟ᱾ ᱵᱷᱤᱛᱤᱨ ᱨᱮ ᱢᱮᱱᱟᱢᱟ? ᱚᱦᱚ, ᱵᱷᱤᱛᱤᱨ ᱨᱮᱢ ᱫᱩᱲᱩᱵ ᱟᱠᱟᱱᱟ ᱵᱟ? ᱴᱷᱤᱠ ᱜᱮᱭᱟ, ᱴᱷᱤᱠ ᱜᱮᱭᱟ, ᱫᱩᱲᱩᱵ ᱦᱟᱛᱟᱲᱚᱜ ᱢᱮ, ᱤᱧ ᱵᱟᱦᱨᱮ ᱨᱮ ᱢᱮᱱᱟᱜ ᱠᱟᱫᱤᱧᱟ, ᱵᱚᱞᱚᱱ ᱠᱟᱱᱟ᱾ ᱦᱳᱭ, ᱦᱳᱭ᱾ ᱦᱳᱭ, ᱦᱳᱭ᱾ ᱮ, ᱥᱟᱞᱜᱮ? ᱪᱮᱫ? ᱟᱢ ᱫᱚ ᱱᱚᱰᱮ ᱦᱮᱡ ᱟᱠᱟᱱ ᱛᱮ ᱛᱟᱺᱜᱤ ᱠᱟᱫᱤᱧᱟ ᱵᱟ? ᱦᱳᱭ, ᱛᱟᱺᱜᱤ ᱠᱟᱫᱤᱧ᱾ ᱚ᱾ ᱢᱟ, ᱟᱫᱚ ᱞᱚᱜᱚᱱ ᱚᱰᱟᱨ ᱟᱹᱜᱩ ᱢᱮ᱾ ᱚᱰᱟᱨ ᱤᱧ ᱮᱢᱟ ᱵᱟ? ᱦᱳᱭ᱾ ᱪᱮᱫ ᱞᱟᱝ ᱡᱚᱢᱟ? ᱡᱚᱢᱟ ᱞᱟᱝ ᱫᱚ ᱵᱟᱝᱟ, ᱡᱚᱢᱟ ᱵᱚᱱ᱾ ᱤᱧ ᱫᱚ ᱵᱟᱹᱵᱩ ᱫᱚ ᱵᱟᱝᱟ᱾ ᱟᱢ ᱞᱟᱹᱜᱤᱫ ᱥᱟᱭ ᱥᱤᱴ ᱯᱷᱟᱸᱠᱟ ᱢᱮᱱᱟᱜ ᱟᱠᱟᱫᱟ᱾ ᱦᱳᱭ, ᱤᱧ ᱫᱚ ᱵᱟᱹᱵᱩ ᱟᱨ ᱱᱩᱭ ᱫᱚ ᱵᱟᱵᱟ᱾ ᱵᱟᱹᱵᱩ ᱵᱟᱵᱟ᱾ ᱵᱟᱵᱟ, ᱤᱧ ᱫᱚ᱾ ᱪᱮᱫ? ᱦᱟᱹᱠᱩ᱾ ᱪᱮᱫ? ᱟᱢ ᱫᱚ ᱵᱟᱝ? ᱤᱧ ᱫᱚ ᱡᱤᱞ᱾ ᱮ ᱵᱷᱚᱜᱚᱵᱟᱱ᱾ ᱵᱟᱝ, ᱮ ᱵᱟᱝ, ᱢᱟᱲᱟᱝ ᱫᱚ ᱦᱟᱹᱠᱩ ᱩᱱᱠᱩ ᱱᱟ ᱡᱚᱢ ᱠᱚᱣᱟ, ᱧᱩᱨ ᱨᱮᱱᱟᱜ ᱡᱤᱞ ᱠᱚ ᱡᱚᱢᱟ᱾ ᱦᱳᱭ᱾ ᱤᱱᱟᱹᱜ ᱯᱚᱨᱮ ᱤᱭᱟᱹ ᱠᱟᱹᱥᱤ ᱡᱤᱞ ᱢᱮᱱᱟᱜᱼᱟ ᱥᱮ ᱵᱟᱝ ᱱᱚᱰᱮ? ᱢᱟᱥᱮ ᱵᱟᱝ, ᱤᱧ ᱦᱚᱦᱚ ᱟᱠᱚ ᱠᱟᱱᱟ᱾ ᱦᱟᱯᱮ ᱟᱞᱚᱢ ᱦᱚᱦᱚ ᱟᱠᱚ᱾ ᱵᱟᱝ, ᱵᱟᱝ, ᱵᱚᱫᱟ ᱠᱚ ᱟᱞᱚᱢ ᱦᱚᱦᱚ ᱟᱠᱚ᱾ ᱮ, ᱫᱚᱠᱟᱱᱤ᱾ ଭାତ, ଭାତ, ଭାତ। ᱦᱟᱹᱠᱩ ᱟᱹᱱᱤ, ᱦᱟᱹᱠᱩ᱾ ᱞᱚᱜᱚᱱ ᱧᱚᱜ ᱢᱮᱥᱮ, ᱵᱟᱵᱟ ᱛᱟᱹᱠᱤᱱ ᱫᱟᱠᱟ ᱨᱮᱸᱜᱮᱡ ᱠᱟᱜ ᱠᱤᱱᱟ᱾ ᱦᱳᱭ, ᱦᱳᱭ, ᱟᱹᱜᱩ ᱠᱮᱜᱼᱟ ᱠᱚ, ᱦᱟᱱᱮ ᱟᱹᱜᱩ ᱠᱮᱜᱼᱟ ᱠᱚ᱾ ᱫᱤᱭᱳ᱾ ᱮᱱᱟᱝ ᱥᱮᱛᱟᱜ ᱠᱷᱚᱱ ᱵᱟᱹᱧ ᱡᱚᱢ ᱟᱠᱟᱫᱟ᱾ ᱢᱚᱛᱮ ᱟᱜᱮ ᱫᱤᱭᱳ᱾ ᱦᱮᱸ, ᱦᱮᱸ, ᱦᱮᱸ᱾ ᱮᱛᱮᱭᱟ ᱢᱟᱭᱟ᱾ ᱭᱟ, ᱤᱧ ᱞᱟᱹᱭ ᱪᱚ ᱟᱡ ᱮᱠᱞᱟ ᱜᱮ ᱦᱮᱡ ᱟᱠᱟᱱᱟ᱾ ᱭᱟ, ᱱᱩᱭ ᱢᱟ ᱡᱷᱚᱛᱚ ᱠᱚᱲᱟ ᱦᱚᱲᱮ ᱟᱹᱜᱩ ᱟᱠᱟᱫ ᱠᱚᱫᱚ᱾ ᱛᱮᱦᱮᱧ ᱫᱚ ᱴᱷᱤᱠ ᱱᱟᱜ ᱡᱚᱢ ᱪᱚ ᱨᱮᱸᱜᱮᱡ ᱪᱟᱵᱟ ᱠᱤᱫᱤᱧᱟ᱾ ᱭᱟ, ᱯᱩᱭᱥᱟᱹ ᱢᱟ ᱢᱟᱛᱨᱚ 500 ᱜᱤᱧ ᱟᱹᱜᱩ ᱠᱟᱜ ᱫᱚ᱾ ᱟᱨ ᱱᱩᱠᱤᱱ ᱡᱩᱫᱤ ᱡᱚᱢ ᱞᱟᱹᱜᱤᱫ ᱠᱤᱱ ᱞᱟᱹᱭᱟ, ᱡᱤᱞ ᱠᱤᱱ ᱡᱚᱢᱟ, ᱦᱟᱹᱠᱩ ᱡᱤᱞ᱾ ᱱᱚᱣᱟ ᱡᱚᱢ ᱪᱟᱵᱟ ᱠᱟᱛᱮ ᱡᱤᱞ ᱠᱚ ᱦᱟᱛᱟᱣᱟ᱾ ᱮ, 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 ᱥᱟᱞᱜᱮ᱾ ᱪᱮᱫ? ᱤᱭᱟᱹ, ᱟᱫᱚ ᱯᱮ ᱰᱷᱮᱣ ᱜᱮᱭᱟ ᱯᱮ ᱢᱚᱱᱮ ᱟᱠᱟᱫ? ᱟᱫᱚ ᱵᱟᱭ ᱟᱸᱡᱚᱢᱟ ᱥᱮ, ᱡᱚᱡᱚᱢ ᱠᱷᱟᱹᱛᱤᱨ ᱛᱮᱜᱮ ᱵᱚᱱ ᱦᱮᱡ ᱟᱠᱟᱱ ᱫᱚ᱾ ᱵᱩᱡᱷᱟᱹᱣ ᱦᱩᱭᱱᱟ᱾ ᱥᱟᱞᱟ, ᱭᱟ, ᱦᱳᱭ, ᱞᱟᱹᱭ ᱞᱮ ᱡᱚᱢ ᱦᱚᱪᱚ ᱢᱮᱭᱟ᱾ ᱮᱠᱮ ᱚᱱᱟ ᱢᱟ ᱛᱚ ᱵᱟᱹᱧ ᱞᱟᱹᱭ ᱞᱮᱭᱟ ᱡᱮ ᱟᱯᱮ ᱚᱲᱟᱜ ᱦᱚᱲ ᱡᱚᱛᱚᱧ ᱡᱚᱢ ᱦᱚᱪᱚ ᱯᱮᱭᱟ᱾ ᱥᱟᱞᱟ, ᱱᱟᱹᱠᱤᱱ ᱟᱡ ᱵᱟᱵᱟ, ᱟᱡ ᱫᱟᱫᱟ ᱡᱚᱛᱚᱭ ᱟᱹᱜᱩ ᱟᱠᱟᱫ ᱠᱚᱣᱟ᱾ ᱵᱟᱝ ᱜᱟᱱᱚᱜᱼᱟ᱾ ᱠᱤᱨᱤᱧ ᱛᱮᱜᱮ ᱦᱩᱭᱟᱹᱧᱟ ᱟᱨ ᱯᱩᱭᱥᱟᱹ ᱮᱢᱚᱜ ᱛᱮᱜᱮ ᱦᱩᱭᱟᱹᱧᱟ᱾ ᱟᱨ ᱡᱩᱫᱤ ᱯᱩᱭᱥᱟᱹ ᱵᱟᱹᱧ ᱮᱢᱟᱢ ᱠᱷᱟᱱ ᱟᱡ ᱵᱟᱵᱟ ᱟᱨ ᱟᱡ ᱫᱟᱫᱟ ᱴᱷᱮᱱ ᱜᱮ ᱟᱹᱰᱤ ᱡᱳᱨ ᱛᱤᱧ ᱚᱯᱚᱢᱟᱱᱚᱜᱼᱟ᱾ ᱞᱟᱹᱭᱟ ᱠᱤᱱ, "ᱦᱚᱯᱚᱱ ᱮᱨᱟ ᱫᱚ ᱨᱚᱯᱚᱲᱮ ᱠᱟᱱᱟ ᱟᱨ ᱱᱚᱰᱮ ᱫᱚ ᱵᱟᱭ ᱠᱤᱨᱤᱧ ᱫᱟᱲᱮᱭᱟᱞᱤᱧ ᱠᱟᱱᱟ᱾" ᱴᱷᱤᱠ ᱜᱮᱭᱟ, ᱟᱫᱚ ᱠᱤᱱ ᱡᱚᱢ ᱦᱩᱭ ᱜᱮᱭᱟ, ᱟᱫᱚ ᱢᱟᱱᱟ ᱢᱟ ᱵᱟᱝ ᱜᱟᱱᱚᱜᱼᱟ᱾ ᱢᱟ, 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 ᱡᱚᱢ ᱯᱮ ᱢᱟ᱾ ᱮᱛᱮᱭᱟ ᱢᱟᱭᱟ᱾ ᱤᱭᱟᱹ, ᱡᱤᱣᱤ ᱠᱚ ᱫᱟᱹᱲ ᱵᱟᱹᱜᱤᱭᱟᱫᱤᱧ ᱛᱟᱦᱮᱸ ᱫᱚ᱾ ᱵᱷᱟᱹᱜᱤ, ᱵᱷᱟᱹᱜᱤ ᱫᱚ ᱦᱚᱲ ᱛᱟᱝ ᱨᱩᱣᱟᱹᱲ ᱠᱟᱫᱮᱭᱟ ᱤᱧ ᱴᱷᱮᱱ᱾ ᱮᱛᱮᱭᱟ, ᱮᱛᱮᱭᱟ, ᱱᱩᱭ ᱫᱚ ᱪᱮᱫ ᱮ ᱞᱟᱹᱭᱟ ᱭᱟ? ᱥᱟᱞᱟ ᱟᱡ ᱵᱟᱵᱟ ᱟᱡ ᱫᱟᱫᱟ ᱴᱷᱮᱱ ᱞᱟᱹᱭᱟ ᱡᱮ ᱤᱧ ᱫᱚ ᱡᱚᱴᱟᱣ ᱜᱤᱫᱽᱨᱟᱹ ᱠᱟᱱᱟ᱾ ᱛᱟᱨ ᱢᱟᱱᱮ ᱫᱚ ᱤᱧ ᱫᱚ ᱟᱡ ᱫᱩᱞᱟᱹᱲᱤᱭᱟᱹ ᱜᱟᱛᱮ ᱫᱚᱧ ᱵᱟᱝ ᱠᱟᱱᱟ᱾ ᱵᱟᱝᱟ, ᱵᱟᱝᱟ, ᱵᱟᱝᱟ᱾ ᱱᱩᱱᱟᱹᱜ ᱠᱚᱥᱴᱚ ᱫᱚ ᱵᱟᱹᱧ ᱥᱟᱦᱟᱣ ᱫᱟᱲᱮᱭᱟᱜᱼᱟ᱾ ᱢᱟ, ᱵᱚ ᱜᱟᱛᱮ ᱜᱤᱫᱽᱨᱟᱹᱢ ᱞᱟᱹᱭ ᱠᱟᱫᱤᱧᱟ ᱛᱚ, ᱟᱯᱮ ᱯᱮ ᱡᱚᱢ ᱯᱮ ᱯᱩᱭᱥᱟᱹ ᱟᱨ ᱟᱯᱮ ᱜᱮ ᱮᱢ ᱯᱮ᱾ ᱤᱧ ᱫᱚ ᱵᱟᱹᱧ ᱮᱢᱚᱜᱼᱟ, ᱱᱚᱰᱮ ᱠᱷᱚᱱᱤᱧ ᱪᱟᱞᱟᱣ ᱞᱮᱱ ᱜᱮ᱾ ᱵᱟᱝᱟ, ᱤᱧ ᱫᱚ ᱵᱟᱹᱧ ᱡᱚᱢᱟ, ᱡᱚᱢ ᱠᱟᱛᱮᱧ ᱦᱮᱡ ᱠᱟᱱᱟ, ᱵᱟᱹᱧ ᱡᱚᱢᱟ᱾ ᱜᱟᱛᱮ ᱜᱤᱫᱽᱨᱟᱹ᱾ ᱜᱟᱛᱮ ᱜᱤᱫᱽᱨᱟᱹ᱾ ᱮ ᱢᱟᱭᱟ, ᱱᱩᱠᱩ ᱢᱟᱭᱟ, ᱟᱨ ᱧᱮᱞᱮ ᱠᱟᱱᱟ ᱥᱮ, ᱩᱱᱤ ᱟᱡ ᱫᱟᱫᱟ ᱧᱮᱞᱮ ᱠᱟᱱᱟ ᱥᱮ, ᱚᱠᱟ ᱞᱮᱠᱟᱭ ᱡᱚᱢᱮᱜᱼᱟ, ᱠᱤᱱᱛᱩ 5 ᱫᱤᱱ ᱜᱟᱱ ᱧᱮᱞᱟ, ᱵᱟᱭ ᱡᱚᱢ ᱟᱠᱟᱫ ᱞᱮᱠᱟ, ᱩᱠᱩ ᱪᱩᱠᱩ ᱵᱟᱠᱟ ᱧᱮᱞ ᱞᱮᱠᱟᱭ ᱞᱟᱜᱟᱜ ᱠᱟᱱᱟ᱾ ᱛᱟᱺᱜᱤ ᱠᱟᱫᱤᱧᱟ᱾ ᱟᱹᱰᱤ ᱟᱱᱫᱟᱭᱟ ᱠᱟᱱ ᱫᱚ, ᱛᱟᱺᱜᱤ ᱠᱟᱫᱤᱧᱟ᱾ ᱟᱨ ᱦᱟᱸᱰᱮ ᱫᱚ ᱵᱟᱭ ᱞᱟᱹᱭ ᱫᱟᱲᱮᱭᱟᱜ ᱠᱟᱱᱟ ᱡᱮ ᱤᱧ ᱫᱚ ᱫᱩᱞᱟᱹᱲ ᱜᱟᱛᱮ ᱠᱟᱹᱱᱟᱹᱧ, ᱪᱤᱱᱛᱟᱹᱜ ᱠᱟᱱᱟ᱾ ᱞᱮᱸᱜᱟ ᱛᱤ ᱛᱮᱢᱟ ᱛᱷᱟᱯᱟᱢ ᱧᱟᱢ ᱞᱮᱠᱷᱟᱱ ᱟᱹᱰᱤ ᱢᱚᱡᱽ᱾ ᱦᱮᱸ ᱵᱟ? ᱞᱚᱜᱚᱱ ᱞᱚᱜᱚᱱ ᱡᱚᱢ ᱪᱟᱵᱟ ᱦᱚᱪᱚ ᱢᱮ᱾ ᱱᱩᱠᱩ ᱦᱟᱹᱠᱩ ᱞᱟᱝ ᱡᱚᱢ ᱪᱟᱵᱟ ᱞᱮᱠᱚ ᱠᱷᱟᱱ, ᱤᱱᱟᱹ ᱯᱚᱨᱮ ᱠᱟᱹᱥᱤ ᱡᱤᱞ ᱞᱟᱝ ᱡᱚᱢᱟ᱾ ᱞᱚᱜᱚᱱ ᱞᱚᱜᱚᱱ, ᱞᱚᱜᱚᱱ ᱡᱚᱢ᱾ ᱮ ᱵᱟᱵᱟ, ᱡᱚᱢ ᱦᱟᱛᱟᱲ ᱢᱮᱥᱮ, ᱡᱚᱢᱮᱜᱼᱟ, ᱡᱚᱢ ᱢᱮ, ᱡᱚᱢ᱾ ᱡᱚᱢ ᱢᱮ᱾ ᱮᱫᱤᱭᱟ ᱢᱟᱭᱟ, ᱡᱟᱦᱟᱸᱧ ᱯᱚᱨᱚ ᱠᱮᱜᱼᱟ, ᱛᱮᱦᱮᱧ ᱫᱚ ᱱᱟᱜ ᱴᱷᱤᱠ ᱱᱟ ᱚᱱᱟ ᱜᱟᱹᱰᱤ ᱠᱚ ᱱᱚᱰᱮ ᱱᱟᱜ ᱠᱚ ᱛᱚᱞ ᱦᱚᱪᱚᱭ ᱛᱤᱧᱟ᱾ ᱯᱩᱭᱥᱟᱹ ᱢᱟ 500 ᱜᱮ, ᱟᱨ ᱱᱩᱠᱩ ᱢᱟᱠᱚ ᱡᱚᱢ ᱠᱟᱜ ᱠᱟᱱᱟ ᱦᱟᱱᱮ 5000 ᱜᱟᱱ ᱨᱮᱱᱟᱜ᱾ ᱭᱟ, ᱚᱱᱠᱟ ᱫᱚ ᱟᱞᱚ ᱯᱮ ᱡᱚᱢᱟ ᱥᱮ᱾ ᱟᱫᱚ ᱯᱷᱤᱨᱤ ᱛᱮᱯᱮ ᱧᱟᱢᱟ ᱢᱮᱱᱛᱮ ᱚᱱᱠᱟ ᱟᱠᱟᱞᱤᱭᱟᱹ ᱞᱮᱠᱟ ᱯᱮ ᱡᱚᱢᱟ ᱥᱮ? ᱵᱟᱝ ᱜᱟᱱᱚᱜᱼᱟ᱾ ᱡᱟᱦᱟᱸᱭ ᱯᱚᱨᱚ ᱜᱮᱭᱟ, ᱛᱮᱦᱮᱧ ᱫᱚᱠᱚ ᱮᱢ ᱦᱚᱪᱚᱭ ᱜᱮᱭᱟ ᱯᱩᱭᱥᱟᱹ᱾ ᱵᱟᱵᱟ, ᱵᱟᱵᱟ, ᱭᱟ, ᱢᱟ ᱭᱟ, ᱱᱤᱛ ᱛᱮᱜᱮ ᱟᱞᱮ ᱟᱹᱰᱤ ᱠᱩᱲᱤ ᱜᱮ ᱤᱫᱤ ᱠᱮᱫᱟ, ᱡᱟᱭᱜᱟ ᱨᱮ ᱵᱟᱝᱟ, ᱵᱟᱝᱟ, ᱚᱠᱟ ᱤᱧ ᱞᱟᱹᱜᱤᱫ ᱠᱚ ᱟᱹᱜᱩ ᱟᱠᱟᱫ, ᱚᱱᱟ ᱡᱚᱢ ᱞᱮᱜᱮ᱾ ᱟᱨ ᱵᱟᱝᱠᱷᱟᱱ ᱴᱷᱤᱠ ᱢᱮᱱᱟᱜᱼᱟ, ᱚᱱᱟ ᱤᱧ ᱵᱷᱟᱜᱽ ᱦᱚᱸ ᱟᱹᱰᱤ ᱨᱮᱜᱮ ᱡᱚᱢ ᱪᱟᱵᱟᱭᱟ᱾ ᱱᱤᱝᱠᱟᱹ ᱱᱤᱝᱠᱟᱹ ᱛᱮ ᱯᱩᱭᱥᱟᱹ ᱦᱚᱸᱠᱚ ᱮᱢ ᱦᱚᱪᱚᱭ ᱠᱟᱱᱟ᱾ Oh no! ନା ଭାଇ, ମୁଁ ଯାଉନି, ମୁଁ ଏଇଠି ଅଛି, ମୁଁ ଯାଉନି, ଯାଉନି, ଯାଉନି। ଓହୋ ଭାଇ, ମୁଁ ଦେମି, ପଇସା ଦେମି, ତମେ ଏଠି ଠିଆ ହେଇଥା, ମୁଁ ଦେମି, ମୁଁ କୁଆଡ଼େ ବି ଯାଉନି। ᱮᱛᱤᱭᱟ ᱢᱟᱭᱟ᱾ ᱭᱟ, ᱭᱟ, ᱱᱩᱠᱩ ᱫᱚ ᱚᱠᱚᱭ ᱦᱚᱸ ᱵᱟᱹᱱᱩᱜ ᱠᱚᱣᱟ ᱵᱟ? ᱢᱟ, ᱭᱟ ᱠᱚ ᱡᱚᱢ ᱵᱤᱱ ᱠᱷᱟᱱ ᱫᱚ ᱡᱚᱛᱚ ᱭᱟ ᱠᱚ ᱫᱟᱹᱲ ᱵᱟᱹᱜᱤ ᱪᱟᱵᱟ ᱤᱫᱤ ᱫᱚ᱾ ᱥᱟᱞᱟ᱾ ᱭᱟ, ᱱᱩᱭ ᱥᱟᱞᱜᱮ ᱦᱚᱸ᱾ ᱭᱟ, ᱟᱢ ᱫᱟᱫᱟ ᱛᱟᱹᱠᱤᱱ ᱫᱚᱠᱤᱱ ᱡᱚᱢ ᱠᱮᱜᱼᱟ, ᱩᱱᱠᱤᱱ ᱫᱚᱠᱤᱱ ᱪᱟᱞᱟᱣ ᱨᱮᱦᱚᱸ ᱚᱱᱟ ᱫᱚ ᱴᱷᱤᱠ ᱜᱮᱭᱟ᱾ ᱭᱟ, ᱟᱢ ᱛᱚᱢ ᱛᱟᱦᱮᱱᱟ, ᱟᱡ ᱦᱚᱸ ᱵᱟᱭ ᱛᱟᱺᱜᱤ ᱞᱤᱫᱤᱧᱟ, ᱟᱡ ᱦᱚᱸ ᱪᱟᱞᱟᱣ ᱮᱱᱟ᱾ ᱭᱟ, ᱤᱧ ᱴᱷᱮᱱ ᱢᱟ 500 ᱜᱮ ᱫᱚ, ᱟᱨ ᱩᱱᱠᱩ ᱡᱮᱠᱚ ᱡᱚᱢ ᱠᱮᱜᱼᱟ, ᱦᱟᱱᱮ 1500 ᱴᱟᱠᱟ ᱨᱮᱱᱟᱜ᱾ ᱥᱟᱞᱟ, ᱭᱟ, ᱩᱱᱟᱹᱜ ᱟᱨ 1000 ᱯᱩᱭᱥᱟᱹ ᱫᱚ ᱚᱠᱟᱨᱤᱧ ᱧᱟᱢ ᱛᱤᱧ ᱮᱢᱟᱭᱟ? ᱟᱨ ᱥᱟᱞᱟ, ᱱᱩᱭ ᱡᱮ ᱱᱚᱝᱠᱟᱭ ᱠᱚᱭᱚᱜ ᱤᱧ ᱠᱟᱱᱟ, ᱡᱮᱢᱚᱱ ᱠᱚᱭᱚᱜ ᱛᱮᱜᱮ ᱤᱧ ᱫᱚ ᱜᱚᱡ ᱩᱛᱟᱹᱨᱤᱧᱟ᱾ ᱫᱟᱞ ᱦᱚᱸ ᱵᱟᱭ ᱫᱟᱞ ᱤᱧᱟᱹ᱾ ᱟᱹᱰᱤ ᱱᱩᱭᱟ ᱠᱚᱭᱚᱜ ᱤᱧ ᱠᱟᱱ ᱫᱚ᱾ ᱦᱟᱯᱮ, ᱵᱟᱝ ᱜᱟᱱᱚᱜᱼᱟ, ᱯᱩᱭᱥᱟᱹ ᱮᱢ ᱛᱮᱜᱮ ᱦᱩᱭᱟᱹᱧᱟ᱾ ᱟᱨ ᱯᱩᱭᱥᱟᱹ ᱦᱚᱸ ᱵᱟᱹᱱᱩᱜᱼᱟ, ᱪᱮᱫ ᱤᱧ ᱪᱤᱠᱟᱹᱭᱟ? ᱯᱷᱳᱱ ᱛᱮ ᱱᱤᱭ ᱵᱚᱸᱫᱷᱟᱭ ᱛᱤᱧᱟᱹ ᱭᱟ᱾ ᱟᱨ ᱥᱟᱞᱟ, ᱵᱟᱹᱧ ᱵᱟᱲᱟᱭ ᱞᱮᱭᱟ ᱡᱮ ᱩᱱᱟᱹᱜ ᱦᱚᱲ ᱠᱚ ᱦᱮᱡ ᱟᱠᱟᱱᱟ, ᱟᱨ ᱵᱟᱝᱠᱷᱟᱱ ᱦᱮᱡ ᱜᱮ ᱵᱟᱹᱧ ᱦᱮᱡ ᱠᱚᱜᱼᱟ᱾ ᱚᱦᱚ, ᱵᱟᱝᱟ, ᱵᱟᱝᱟ, ᱯᱷᱳᱱ ᱫᱚ ᱵᱟᱹᱧ ᱵᱚᱸᱫᱷᱟᱭᱟ᱾ ᱤᱧ ᱫᱟᱫᱟᱧ ᱯᱷᱳᱱᱟᱭ ᱛᱤᱧ ᱦᱮᱡ ᱦᱚᱪᱚᱭᱟ, ᱛᱟᱨᱯᱚᱨ ᱩᱱᱤ ᱯᱩᱭᱥᱟᱹᱧ ᱠᱚᱭ ᱛᱮ ᱱᱚᱰᱮᱧ ᱮᱢᱟ᱾ ᱟᱨ ᱵᱟᱝᱠᱷᱟᱱ ᱡᱩᱫᱤ ᱵᱟᱹᱧ ᱮᱢᱟ ᱞᱮᱠᱷᱟᱱ ᱟᱹᱰᱤ ᱴᱷᱚᱠᱟᱣ ᱠᱚ ᱴᱷᱚᱠᱟᱣ ᱤᱧ ᱫᱚ᱾ ᱦᱟᱯᱮᱧ ᱯᱷᱳᱱᱟᱭ ᱜᱮ ᱤᱧ ᱫᱟᱫᱟ᱾ Oh no! Hello. ᱮ ᱫᱟ᱾ ᱪᱤᱞᱤ ᱠᱚ ᱠᱩᱫᱟᱹᱣ ᱠᱟᱫᱤᱧᱟ? ᱮ ᱫᱟ, ᱪᱤᱞᱤ ᱦᱚᱸ ᱠᱩᱫᱟᱹᱣ ᱫᱚ ᱵᱟᱠᱚ ᱠᱩᱫᱟᱹᱣ ᱠᱟᱫᱤᱧᱟ᱾ ᱠᱩᱫᱟᱹᱣ ᱞᱟᱸᱜᱟ ᱠᱚ ᱞᱮᱠᱟ ᱨᱚᱲ ᱫᱚ᱾ ᱮ ᱫᱟ, ᱦᱳᱭ, ᱚᱱᱠᱟ, ᱢᱟᱱᱮ, ᱞᱟᱸᱜᱟ ᱠᱚ ᱞᱮᱠᱟ ᱜᱮ ᱨᱚᱲ ᱫᱚᱧ ᱨᱚᱲᱮᱜᱼᱟ᱾ ᱟᱫᱚ ᱪᱤᱠᱟᱹ ᱵᱟᱢ ᱨᱚᱲᱟ? ᱮ ᱫᱟ, ᱩᱱᱟᱹᱜ ᱠᱟᱛᱷᱟ ᱟᱞᱚ ᱠᱩᱞᱤᱧᱟ ᱥᱮ᱾ ᱚᱠᱟᱨᱮ ᱢᱮᱱᱟᱜ ᱟᱠᱟᱫ ᱢᱮᱭᱟ? ᱚᱲᱟᱜ ᱨᱮ ᱢᱮᱱᱟᱢᱟ ᱵᱟ? ᱴᱷᱤᱠ ᱜᱮᱭᱟ, ᱴᱷᱤᱠ ᱜᱮᱭᱟ᱾ ᱟᱢ ᱦᱤᱡᱩᱜ ᱢᱮᱥᱮ ᱱᱟᱰᱮ ᱡᱷᱤᱠᱤᱨᱤᱭᱟᱹ ᱪᱷᱚᱠᱚ᱾ ᱡᱮᱱᱚ ᱡᱷᱤᱠᱤᱨᱤᱭᱟᱹ ᱨᱮᱫᱚ ᱪᱮᱫ ᱤᱧ ᱪᱤᱠᱟᱹᱭᱟ? ᱦᱩᱲᱩ ᱦᱩᱲᱩᱝ ᱮᱢ, ᱮ ᱫᱟ, ᱦᱳᱭ, ᱦᱩᱲᱩ ᱦᱩᱲᱩᱝ ᱮᱢ ᱵᱷᱮᱡᱟ ᱞᱤᱫᱤᱧᱟ᱾ ᱟᱫᱚ ᱱᱟᱰᱮ ᱡᱷᱤᱠᱤᱨᱤᱭᱟᱹ ᱢᱤᱫᱴᱮᱱ ᱫᱚᱨᱠᱟᱨ ᱠᱟᱹᱢᱤ ᱨᱮ ᱦᱮᱡ ᱟᱠᱟᱱ ᱛᱟᱦᱮᱸᱫ᱾ ᱦᱳᱭ, ᱦᱤᱡᱩᱜ ᱢᱮ, ᱚᱱᱮ ᱡᱷᱤᱠᱤᱨᱤ ᱟᱨ ᱵᱚᱨᱠᱚᱛ ᱛᱟᱞᱟ ᱨᱮ ᱢᱤᱫᱴᱮᱱ ᱰᱷᱟᱵᱟ ᱢᱮᱱᱟᱜ ᱫᱚ, ᱚᱱᱟ ᱰᱷᱟᱵᱟ ᱨᱮ ᱢᱮᱱᱟᱜ ᱟᱠᱟᱫᱤᱧᱟ᱾ ᱞᱚᱜᱚᱱ ᱦᱤᱡᱩᱜ ᱢᱮ᱾ ᱮ ᱫᱟ, ᱦᱳᱭ, ᱦᱳᱭ, ᱦᱮᱡ ᱫᱚᱢ ᱦᱤᱡᱩᱜᱼᱟ᱾ ᱟᱨ ᱚᱱᱟ 1500 ᱜᱟᱱ ᱯᱩᱭᱥᱟᱹᱢ ᱟᱹᱜᱩ ᱛᱚᱨᱟᱭ ᱠᱮᱭᱟ ᱦᱩᱱᱟᱹᱝ᱾ ᱮ ᱫᱟ, ᱭᱟ, ᱟᱞᱚ ᱥᱮᱢ ᱨᱚᱦᱮᱫᱟ᱾ ᱟᱹᱜᱩ ᱛᱚᱨᱟᱭ ᱢᱮ, ᱟᱹᱜᱩ ᱛᱚᱨᱟᱭ ᱢᱮ, ᱤᱧ ᱮᱢ ᱨᱩᱣᱟᱹᱲ ᱠᱟᱜ ᱛᱟᱢᱟ ᱱᱟ, ᱡᱟᱦᱟᱸ ᱛᱤᱥ ᱤᱧ ᱮᱢ ᱨᱩᱣᱟᱹᱲ ᱠᱟᱜ ᱛᱟᱢᱟ᱾ ᱟᱹᱜᱩ ᱛᱚᱨᱟᱭ ᱛᱮ ᱦᱤᱡᱩᱜ ᱢᱮ, ᱦᱳᱭ᱾ ᱡᱟᱦᱟᱸ ᱛᱤᱥ ᱜᱮ ᱱᱟ ᱮᱢ ᱨᱩᱣᱟᱹᱲ ᱠᱟᱜ ᱛᱟᱢᱟ, 1500 ᱟᱹᱜᱩ ᱛᱚᱨᱟᱭ ᱛᱮ ᱦᱤᱡᱩᱜ ᱢᱮᱥᱮ, ᱮᱢ ᱨᱩᱣᱟᱹᱲ ᱠᱟᱜ ᱛᱟᱢᱟᱹᱧ ᱦᱟᱸᱜ᱾ ᱟᱹᱜᱩ᱾ ᱦᱳᱭ, ᱦᱤᱡᱩᱜ ᱢᱮ, ᱞᱚᱜᱚᱱ ᱦᱤᱡᱩᱜ ᱢᱮ, ᱱᱚᱰᱮ ᱜᱮ ᱢᱮᱱᱟᱜ ᱟᱠᱟᱫᱤᱧᱟ᱾ ଭାଇ, ମାନେ କଥା କଣ କି, ମୋ ଭାଇ ଆସୁଛି, ମୋ ଭାଇ ଆସିଲେ ପଇସା ଦେଇଦେମି। ଟିକେ ଅପେକ୍ଷା କର, ଅପେକ୍ଷା କର, ସିଏ ଆସୁଛି ମୋ ଭାଇ। ᱦᱳᱴᱮᱞ ᱵᱟᱞᱟᱭ ᱛᱚᱞ ᱠᱟᱫᱤᱧᱟ᱾ ᱦᱳᱴᱮᱞ ᱵᱟᱞᱟ? ᱛᱤᱱᱟᱹᱜ ᱯᱚᱭᱥᱟᱢ ᱡᱚᱢ ᱟᱠᱟᱫ ᱛᱟᱠᱚᱣᱟ? ᱛᱤᱱᱟᱹᱜ ᱯᱚᱭᱥᱟᱧ ᱡᱚᱢ ᱠᱮᱜᱼᱟ? ᱦᱮᱸ᱾ ᱦᱮᱸ ᱫᱟ᱾ ᱦᱮᱸ᱾ ᱭᱟ, ᱮᱠᱞᱟ ᱛᱮᱫᱚ ᱵᱟᱹᱧ ᱡᱚᱢ ᱟᱠᱟᱫ ᱭᱟ᱾ ᱮᱠᱞᱟ ᱛᱮ ᱵᱟᱢ ᱡᱚᱢ ᱟᱠᱟᱫ ᱫᱚ ᱛᱤᱱᱟᱹᱜ ᱦᱚᱲ ᱛᱮᱯᱮ ᱡᱚᱢ ᱠᱮᱜᱼᱟ? ᱛᱤᱱᱟᱹᱜ ᱦᱚᱲ ᱛᱮᱞᱮ ᱡᱚᱢ ᱠᱮᱜᱼᱟ? ᱯᱩᱱ ᱦᱚᱲ ᱛᱮ᱾ ᱯᱩᱱ ᱦᱚᱲ ᱛᱮ ᱛᱤᱱᱟᱹᱜ ᱯᱮ ᱡᱚᱢ ᱠᱮᱜᱼᱟ? 1500᱾ ᱭᱟ, ᱯᱩᱱ ᱦᱚᱲ ᱛᱮ 1500? ᱦᱳᱭ᱾ ᱟᱨ ᱪᱮᱫ ᱠᱚᱯᱮ ᱡᱚᱢ ᱠᱮᱜᱼᱟ? ᱪᱮᱫ ᱠᱚᱞᱮ ᱡᱚᱢ ᱠᱮᱜᱼᱟ? ᱡᱤᱞ ᱠᱤᱱ ᱡᱚᱢ ᱠᱮᱜᱼᱟ, ᱦᱟᱹᱠᱩ ᱠᱚ ᱡᱚᱢ ᱠᱮᱫ ᱠᱚᱣᱟ᱾ ᱯᱩᱭᱥᱟᱹ ᱮᱢᱚᱜ ᱵᱤᱫᱟᱹᱞ ᱛᱮ ᱠᱷᱟᱱ ᱫᱚ ᱤᱧ ᱫᱚᱠᱚ ᱵᱟᱹᱜᱤᱭᱟᱹᱫᱤᱧᱟ, ᱟᱠᱚ ᱫᱚᱠᱚ ᱪᱟᱞᱟᱜᱼᱟ᱾ ᱟᱢ ᱞᱟᱹᱭ ᱢᱮᱥᱮ, ᱚᱠᱚᱭ ᱠᱚᱯᱮ ᱡᱚᱢ ᱠᱮᱜᱼᱟ, ᱞᱟᱹᱭ ᱢᱮ ᱢᱟ᱾ ᱚᱠᱚᱭ ᱠᱚᱞᱮ ᱡᱚᱢ ᱠᱮᱜᱼᱟ? ᱦᱮᱸ? ᱵᱟᱹᱦᱩ ᱛᱟᱨ ᱵᱟᱹᱦᱩ ᱫᱚ ᱵᱟᱹᱦᱩ ᱫᱚ ᱵᱟᱯᱮ ᱡᱚᱢ? ᱟᱫᱚ ᱚᱠᱚᱭ ᱯᱮ ᱡᱚᱢ ᱠᱮᱜᱼᱟ? ᱡᱚᱴᱟᱣ ᱛᱟᱠᱚ, ᱡᱚᱴᱟᱣ ᱠᱚ᱾ ᱡᱚᱴᱟᱣ ᱫᱚ ᱵᱟᱯᱮ ᱮᱢ ᱞᱮᱭᱟ? ᱮᱢ ᱠᱮᱭᱟ ᱞᱮ ᱩᱛᱟᱹᱨ, ᱮᱢ ᱠᱮᱭᱟ ᱞᱮ, ᱟᱫᱚ ᱩᱱᱠᱩ ᱢᱟ ᱤᱧ ᱩᱰᱩᱠ ᱵᱟᱲᱟ ᱛᱮᱠᱚ ᱫᱟᱹᱲ ᱵᱟᱹᱜᱤᱭᱟᱫᱤᱧᱟ᱾ ᱟᱢ ᱥᱟᱞᱟᱜ ᱚᱱᱠᱟ ᱫᱚ ᱡᱚᱛᱚ ᱦᱚᱲ ᱠᱚ ᱚᱱᱠᱟ ᱢᱮ, ᱵᱩᱡᱷᱟᱹᱣ᱾ ᱟᱫᱚ ᱤᱧ ᱛᱮ ᱱᱚᱰᱮ ᱠᱚ ᱵᱟᱹᱜᱤ ᱛᱤᱱᱟᱹᱜ ᱯᱩᱭᱥᱟᱹ ᱞᱟᱹᱭ ᱢᱮ, ᱛᱤᱱᱟᱹᱜ ᱯᱩᱭᱥᱟᱹ ᱵᱟᱢ ᱮᱢ ᱟᱠᱟᱫ? ᱱᱚᱰᱮ ᱟᱞᱚᱢ ᱨᱟᱜᱟ, ᱦᱚᱲ ᱠᱚᱠᱚ ᱧᱮᱞ ᱠᱟᱱᱟ, ᱞᱟᱡᱟᱣ ᱵᱩᱡᱷᱟᱹᱜ ᱠᱟᱱᱟ᱾ 500 ᱫᱚᱧ ᱮᱢ ᱠᱟᱜᱼᱟ ᱟᱨ 1000 ᱵᱟᱹᱧ ᱮᱢ ᱠᱟᱜᱼᱟ᱾ ᱮ ᱫᱟ᱾ ᱦᱚᱸ᱾ ᱟᱨ ᱭᱟ, ᱫᱟᱞ ᱢᱮᱭᱟ ᱠᱚ, ᱫᱟᱞ ᱠᱤᱫᱤᱧ ᱫᱚ᱾ ᱟᱫᱚ ᱯᱩᱭᱥᱟᱹ ᱵᱟᱢ ᱮᱢ ᱟᱠᱟᱫ ᱢᱮ? ᱯᱩᱭᱥᱟᱹ ᱮᱢ ᱦᱚᱴᱚ ᱟᱠᱚ, ᱩᱱᱤ ᱢᱟᱹᱞᱤᱠ ᱠᱚ ᱫᱟᱞ ᱦᱟᱞᱟ ᱠᱚᱜᱮᱭᱟ᱾ ᱥᱟᱲᱟ ᱪᱮᱫᱟᱜ ᱮᱢ ᱫᱟᱞᱮᱭᱟ? ᱮ ᱫᱟ, ᱨᱟᱲᱟᱧ ᱢᱮ, ᱱᱟᱠᱚ ᱠᱚ ᱛᱚᱞ ᱠᱟᱹᱫᱤᱧ ᱫᱚ ᱟᱹᱥᱩᱞ ᱥᱮᱛᱟ ᱞᱮᱠᱟ᱾ ᱟᱢ ᱦᱤᱡᱩᱜ ᱢᱮ, ᱟᱢ ᱦᱤᱡᱩᱜ ᱢᱮ᱾ ᱮ ᱫᱟ, ᱭᱟ ᱫᱚ ᱵᱟᱢ ᱨᱟᱲᱟᱭᱟ ᱵᱟ? ᱮ ᱫᱟ, ᱭᱟ ᱟᱞᱚᱢ ᱫᱟᱞᱮᱭᱟ᱾ ᱮ ᱫᱟ, ᱮ ᱫᱟ, ᱮ ᱫᱟ᱾ ᱦᱤᱡᱩᱜ ᱠᱟᱱᱟᱢ ᱥᱮ? ᱵᱟᱢ ᱟᱸᱡᱚᱢᱟ? ᱦᱚᱲ ᱫᱚ ᱯᱩᱨᱟᱹ ᱦᱚᱲ ᱠᱚᱛᱮ ᱫᱟᱞ ᱟᱛᱮᱢ ᱫᱟᱞ ᱟᱞᱚᱢ ᱫᱟᱞ ᱢᱮᱭᱟ, ᱦᱟᱱᱮ ᱠᱩᱲᱤᱢ ᱠᱤᱨᱤᱧ ᱟᱠᱟᱫ ᱠᱚᱣᱟ, 1500 ᱴᱟᱠᱟ ᱰᱷᱮᱨ ᱫᱟ ᱵᱟ᱾ 250 ᱴᱟᱠᱟ ᱤᱱᱠᱚᱢ ᱵᱟᱹᱪᱩᱜ ᱛᱟᱢᱟ? ᱦᱟᱱᱮ 1500 ᱴᱟᱠᱟ ᱨᱮᱱᱟᱜ ᱠᱩᱲᱤ ᱤᱭᱟᱹ ᱫᱟᱠᱟᱢ ᱠᱤᱨᱤᱧ ᱟᱠᱟᱫ ᱠᱚᱣᱟ ᱥᱮ ᱯᱟᱹᱣᱨᱟᱹ ᱠᱚᱯᱮ ᱧᱩ ᱠᱟᱜ ᱵᱟ? ᱦᱮᱸ? ᱟᱞᱚᱢ ᱫᱟᱞ ᱞᱮᱭᱟ᱾ ᱟᱞᱚᱢ ᱫᱟᱞ ᱞᱮᱭᱟ᱾ ᱦᱤᱡᱩᱜ ᱢᱮ, ᱦᱤᱡᱩᱜ ᱢᱮ᱾ ᱦᱤᱡᱩᱜ ᱢᱮ᱾ ᱠᱩᱲᱤᱢ ᱠᱤᱨᱤᱧ ᱟᱠᱚ ᱵᱟ? ᱠᱩᱲᱤᱢ ᱠᱤᱨᱤᱧ ᱟᱠᱚ ᱵᱟ? ᱤᱧ ᱞᱮᱠᱟ ᱤᱧ ᱠᱩᱲᱤᱢ ᱠᱤᱨᱤᱧ ᱟᱠᱚ᱾